ᱡᱩᱞᱩᱜ ᱠᱟᱱ ᱜᱮᱭᱟ, ᱵᱟᱭ ᱤᱬᱤᱡ ᱪᱟᱵᱟ ᱟᱠᱟᱱᱟ᱾ ᱟᱫᱚ ᱱᱚᱜᱼᱚᱭ ᱱᱟᱦᱟᱜ ᱛᱟᱵᱚᱱ ᱫᱚᱢᱚᱠᱚᱲᱚ ᱜᱟᱹᱰᱤ ᱱᱟᱦᱟᱜ ᱦᱮᱡ ᱮᱱᱛᱮ ᱱᱟᱦᱟᱜ ᱱᱩᱠᱩ ᱱᱟᱦᱟᱜ, ᱱᱩᱠᱩ ᱠᱚ ᱤᱬᱤᱡ ᱱᱟᱦᱟᱜ ᱠᱚ ᱥᱮᱱ ᱞᱮᱱᱟ ᱟᱞᱮ ᱟᱹᱛᱩ ᱨᱮᱱ᱾ ᱥᱟᱱᱟᱢ ᱠᱚᱜᱮ ᱡᱚᱦᱟᱨ ᱜᱮ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱞᱮ ᱥᱮᱱᱚᱜ ᱠᱟᱱᱟ ᱛᱟᱵᱚᱱ, ᱢᱮᱱᱫᱚ ᱟᱞᱮ ᱳᱰᱤᱥᱟ ᱫᱤᱥᱚᱢ ᱨᱮᱱᱟᱜ ᱵᱟᱞᱮᱥᱚᱨ ᱰᱤᱥᱴᱨᱤᱠᱴ, ᱢᱮᱱᱫᱚ ᱯᱷᱩᱴᱵᱚᱞ ᱠᱷᱮᱞᱳᱰ ᱦᱮᱯᱨᱟᱣ ᱜᱮ ᱱᱟᱦᱟᱜ ᱛᱟᱵᱚᱱ, ᱢᱮᱱᱫᱚ ᱜᱩᱢᱚᱱᱫᱟ ᱛᱮᱠᱚ ᱟᱹᱛᱩ ᱥᱩᱨ ᱱᱟᱦᱟᱜ ᱛᱟᱵᱚᱱ᱾ ᱟᱫᱚ ᱱᱤᱛᱚᱜ ᱫᱚ ᱱᱟᱦᱟᱜ ᱵᱚᱢᱵᱮ ᱪᱷᱚᱠᱚ ᱨᱮ ᱢᱮᱱᱟᱜ ᱞᱮᱭᱟ, ᱱᱟᱥᱛᱟ ᱵᱟᱲᱟ ᱧᱚᱜ ᱠᱟᱱᱟᱞᱮ, ᱴᱟᱭᱤᱢ ᱥᱟᱰᱮᱭᱮᱱᱟ 8:31᱾ ᱟᱨ ᱛᱮᱦᱮᱧ ᱢᱟ ᱱᱟᱦᱟᱜ ᱢᱚᱝᱜᱚᱞᱵᱟᱨ ᱠᱟᱱᱟ ᱛᱟᱵᱚᱱ, ᱟᱫᱚ ᱠᱚᱲᱟ ᱠᱚ ᱱᱤᱛᱚᱜ ᱱᱟᱥᱛᱟ ᱵᱟᱲᱟ ᱠᱚ ᱪᱷᱩᱴᱟᱹᱣ ᱠᱟᱱᱟ᱾ ᱱᱚᱛᱮ ᱨᱮ ᱢᱮᱱᱟᱭᱟ ᱨᱟᱡᱩ ᱵᱚᱠᱚᱧ, ᱟᱨ ᱛᱮᱦᱮᱧ ᱦᱚᱸ ᱦᱚᱞᱟ ᱞᱮᱠᱟ ᱜᱮ ᱢᱩᱲᱤ ᱵᱩᱜᱽᱱᱤ ᱡᱚᱢ ᱠᱟᱛᱮᱫ ᱫᱟᱲᱮᱜ ᱞᱟᱹᱜᱤᱫ ᱞᱮ ᱪᱮᱥᱴᱟᱭᱟ ᱵᱟᱪᱮ? ᱮᱠᱫᱚᱢ, ᱮᱠᱫᱚᱢ᱾ ᱯᱩᱨᱟᱹ ᱱᱚᱣᱟ ᱡᱚᱢ ᱛᱮ ᱯᱩᱨᱟᱹ ᱛᱟᱠᱚᱛ ᱦᱤᱡᱩᱜ ᱠᱟᱱᱟ᱾ ᱯᱩᱨᱟᱹ ᱦᱤᱡᱩᱜ ᱠᱟᱱᱟ, ᱢᱮᱠᱥᱤᱢᱟᱢ ᱫᱟᱲᱮᱜ ᱠᱟᱱᱟ ᱱᱚᱣᱟ ᱡᱚᱢ ᱛᱮ᱾ ᱦᱳᱭ, ᱟᱫᱚ ᱮᱠᱪᱩᱭᱮᱞᱤ ᱢᱩᱲᱤ ᱵᱩᱜᱽᱱᱤ ᱠᱚ ᱢᱟ ᱤᱧ ᱢᱟ ᱛᱟᱦᱮᱸᱫ ᱢᱟᱲᱟᱝ ᱠᱚᱢᱟ ᱵᱟᱹᱧ ᱡᱚᱢ ᱵᱟᱲᱟᱭᱟ, ᱟᱫᱚ ᱦᱚᱞᱟᱧ ᱡᱚᱢ ᱠᱮᱜᱼᱟ᱾ ᱟᱫᱚ ᱦᱚᱞᱟ ᱡᱚᱢ ᱠᱟᱛᱮ ᱞᱮ ᱫᱟᱲᱮᱭᱮᱱᱟ, ᱟᱫᱚᱧ ᱢᱮᱱᱟ ᱦᱟᱯᱮ ᱛᱮᱦᱮᱧ ᱦᱚᱸ ᱠᱟᱹᱴᱤᱡ ᱡᱚᱢ ᱧᱚᱜ ᱠᱟᱛᱮ ᱞᱮ ᱫᱟᱲᱮᱭᱟᱜ ᱠᱟᱱᱟ ᱪᱮ ᱵᱟᱝ᱾ ᱦᱳᱭ, ᱟᱫᱚ ᱱᱚᱜᱼᱚ ᱱᱚᱝᱠᱟ ᱥᱮᱛᱟᱜ ᱥᱮᱛᱟᱜ ᱱᱟᱥᱛᱟ ᱱᱟᱦᱟᱜ ᱱᱚᱣᱟ ᱢᱩᱲᱤ ᱵᱩᱜᱽᱱᱤ ᱡᱚᱢ ᱦᱩᱭᱩᱜ ᱠᱟᱱᱟ ᱛᱟᱵᱚᱱ᱾ ᱟᱨ ᱧᱤᱫᱟᱹ ᱵᱮᱥ ᱴᱷᱤᱠ ᱡᱟᱹᱯᱤᱫ ᱦᱚᱸ ᱵᱟᱝ, ᱛᱮᱦᱮᱧ ᱦᱚᱸ ᱧᱩᱛ ᱧᱩᱛ ᱛᱮᱞᱮ ᱚᱰᱚᱠ ᱟᱠᱟᱱᱟ ᱟᱛᱟ ᱠᱤᱥᱳᱨ ᱰᱮᱨᱟ ᱠᱷᱚᱱᱟᱜ᱾ ᱟᱨ ᱵᱟᱞᱮᱥᱚᱨ ᱦᱚᱸ ᱥᱟᱺᱜᱤᱧ ᱜᱮᱭᱟ ᱪᱮ ᱛᱟᱵᱚᱱ, ᱯᱟᱠᱟᱯᱟᱠᱤ ᱟᱞᱮ ᱮᱱᱮᱡ ᱫᱚ ᱥᱮᱠᱮᱱᱰ ᱪᱮ ᱛᱷᱟᱨᱰ ᱮᱱᱮᱡ ᱵᱟᱹᱧ ᱩᱭᱦᱟᱹᱨ ᱴᱷᱤᱠᱟ ᱛᱟᱵᱚᱱ, ᱢᱟᱱᱮ 11-12 ᱵᱟᱡᱮ ᱯᱟᱠᱟᱯᱟᱠᱤ ᱦᱩᱭᱩᱜᱼᱟ᱾ ᱟᱫᱚ ᱱᱤᱛᱚᱜ ᱢᱟ ᱱᱟᱦᱟᱜ 8ᱴᱟ ᱥᱟᱰᱮ ᱟᱠᱟᱱᱟ᱾ ᱟᱫᱚ ᱥᱮᱴᱮᱨᱚᱜ ᱟᱞᱮ ᱱᱚᱰᱮ ᱠᱷᱚᱱᱟᱜ, ᱱᱤᱛᱚᱜ ᱢᱟ ᱱᱟᱦᱟᱜ ᱵᱚᱢᱵᱮ ᱪᱷᱚᱠᱚ ᱨᱮ ᱢᱮᱱᱟᱜ ᱞᱮᱭᱟ, ᱟᱞᱮ ᱳᱰᱤᱥᱟ ᱫᱤᱥᱚᱢ ᱜᱮ ᱱᱟᱦᱟᱜ ᱛᱟᱵᱚᱱ, ᱢᱮᱱᱫᱚ ᱵᱷᱚᱸᱡᱽ ᱰᱤᱥᱴᱨᱤᱠᱴ, ᱵᱚᱢᱵᱮ ᱪᱷᱚᱠᱚ᱾ ᱱᱚᱰᱮ ᱠᱷᱚᱱᱟᱜ ᱯᱟᱠᱟᱯᱟᱠᱤ 2 ᱜᱷᱚᱱᱴᱟ ᱜᱟᱱ ᱫᱚ ᱞᱟᱜᱟᱜ ᱜᱮᱭᱟ ᱱᱟᱦᱟᱜ᱾ ᱟᱫᱚ ᱠᱚᱲᱟ ᱠᱚ ᱯᱩᱨᱟᱹ ᱠᱚ ᱡᱚᱢ ᱠᱚ ᱪᱷᱩᱴᱟᱹᱣ ᱠᱟᱱᱟ ᱢᱩᱲᱤ ᱵᱩᱜᱽᱱᱤ᱾ ᱱᱮᱛᱟᱨ ᱵᱤᱨᱥᱟ ᱵᱚᱠᱚᱧ ᱢᱮᱱᱟᱭᱟ, ᱟᱨ ᱵᱤᱨᱥᱟ ᱵᱚᱠᱚᱧ ᱡᱚᱢ ᱨᱮ ᱰᱷᱤᱞᱟᱹᱭ ᱛᱮ ᱡᱚᱦᱟ ᱠᱚ ᱪᱚᱠᱲᱮ ᱪᱟᱵᱟᱜ ᱠᱟᱱᱟᱭ᱾ ᱠᱮᱴᱮᱡ ᱫᱷᱟᱨᱟ ᱡᱚᱢ ᱢᱮ, ᱟᱢ ᱡᱟᱦᱟᱱᱟᱜ ᱜᱮᱢ ᱡᱚᱢᱟ ᱱᱤᱛᱚᱜ ᱟᱞᱚᱢ ᱵᱟᱪᱷᱟᱣ ᱵᱟᱲᱟᱭᱟ, ᱦᱳᱭ ᱪᱮ? ᱟᱨ ᱱᱮᱛᱮ ᱨᱮ ᱢᱮᱱᱟᱭᱟ ᱤᱭᱟᱹ ᱥᱚᱧᱡᱤᱵᱽ᱾ ᱟᱨ ᱵᱚᱠᱚᱧ ᱪᱮᱫ ᱞᱮᱠᱟ? ᱫᱟᱲᱮᱭᱟᱜ ᱠᱟᱱᱟᱢ ᱪᱮ ᱵᱟᱝ? ᱫᱟᱲᱮᱭᱟᱜ ᱠᱟᱱ ᱜᱮᱭᱟᱢ ᱛᱚ? ᱴᱷᱤᱠ ᱜᱮᱭᱟ᱾ ᱱᱮᱛᱮ ᱨᱮ ᱢᱮᱱᱟᱭᱟ ᱢᱚᱜᱽᱞᱟ ᱫᱟ, ᱜᱩᱢᱚᱱ ᱫᱟ᱾ ᱛᱮᱦᱮᱧ ᱫᱚ ᱜᱩᱢᱚᱱ ᱫᱟ ᱛᱟᱠᱚ ᱟᱹᱛᱩ ᱥᱩᱨ ᱞᱮ ᱥᱮᱱᱚᱜ ᱠᱟᱱᱟ᱾ ᱟᱯᱮ ᱟᱹᱛᱩ ᱠᱷᱚᱱᱟᱜ ᱛᱤᱱᱟᱹᱜ ᱥᱟᱺᱜᱤᱧᱟ ᱡᱟᱦᱟᱸ ᱨᱮ ᱛᱮᱦᱮᱧ ᱯᱷᱩᱴᱵᱚᱞ ᱠᱷᱮᱞᱳᱰ ᱦᱮᱯᱨᱟᱣ ᱦᱩᱭᱩᱜ ᱠᱟᱱᱟ? ᱛᱤᱱᱟᱹᱜ? 30 ᱠᱤᱞᱳᱢᱤᱴᱟᱨ᱾ ᱟᱪᱪᱷᱟ, ᱴᱷᱤᱠ ᱜᱮᱭᱟ᱾ ᱱᱮᱢᱟᱨ ᱢᱟᱨᱰᱤ, ᱵᱩᱫᱷᱟᱹ ᱫᱟ, ᱚᱠᱟ ᱱᱟᱠᱚ ᱵᱟᱫ ᱵᱟᱹᱠᱤ ᱠᱚᱲᱟ? ᱟᱨ ᱵᱟᱫ ᱵᱟᱹᱠᱤ ᱠᱚᱲᱟ ᱦᱟᱱᱛᱮ ᱨᱮ ᱢᱮᱱᱟᱜ ᱠᱚᱣᱟ᱾ 眩しい光の ᱴᱷᱤᱠ ᱜᱮᱭᱟ ᱛᱚᱵᱮ ᱫᱟ, ᱛᱮᱦᱮᱧ ᱦᱚᱸᱵᱚ ᱫᱟᱲᱮᱭᱟᱜᱼᱟ ᱱᱚᱣᱟ ᱢᱩᱰᱤ ᱜᱷᱩᱜᱽᱱᱤ ᱡᱚᱢ ᱠᱟᱛᱮ ᱦᱚᱞᱟ ᱞᱮᱠᱟ᱾ ᱦᱳᱭ᱾ A few moments later. ᱟᱨ ᱛᱟᱵᱚᱱ ᱱᱟᱥᱛᱟ ᱠᱚ ᱡᱚᱢ ᱵᱟᱲᱟ ᱠᱟᱛᱮ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱱᱟᱞᱮ ᱵᱟᱞᱮᱥᱚᱨ, ᱡᱟᱦᱟᱸ ᱨᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱟᱫᱚ ᱱᱟᱦᱟᱜ ᱤᱧ ᱟᱨ ᱤᱭᱟᱹ ᱪᱮᱫ ᱠᱚ ᱢᱮᱱᱟ, ᱨᱟᱡᱩ ᱵᱚᱠᱚᱧ ᱪᱮ ᱱᱟᱦᱟᱜ ᱫᱟᱫᱟ ᱡᱟᱦᱟᱸᱭ ᱜᱮ, ᱩᱱᱤ ᱥᱟᱞᱟᱜ ᱫᱚ ᱱᱟᱦᱟᱜ ᱱᱚᱣᱟ ᱱᱟᱨᱟᱱᱫᱟ ᱦᱟᱜ ᱜᱟᱹᱰᱤ ᱛᱮᱞᱤᱧ ᱦᱮᱡ ᱮᱱᱟ᱾ ᱱᱟᱨᱟᱱᱫᱟ ᱦᱚᱸ ᱛᱮᱦᱮᱧ ᱫᱚ ᱟᱞᱮ ᱢᱮᱱᱮᱡᱟᱨ ᱮ ᱥᱮᱴᱮᱨ ᱟᱠᱟᱱᱟ᱾ ᱦᱚᱞᱟ ᱵᱟᱭ ᱥᱮᱴᱮᱨ ᱫᱟᱲᱮᱭᱟᱫᱟ, ᱢᱮᱱᱫᱚ ᱜᱤᱫᱤᱥᱤ ᱯᱷᱩᱴᱵᱚᱞ ᱴᱩᱨᱱᱟᱢᱮᱱᱴ ᱛᱮᱦᱮᱧ ᱫᱚ ᱦᱮᱡ ᱟᱠᱟᱱᱟ᱾ ᱟᱨ ᱨᱟᱡᱩ ᱟᱨ ᱤᱧ ᱫᱚ ᱱᱟᱦᱟᱜ ᱱᱚᱣᱟ ᱱᱟᱨᱟᱱᱫᱟ ᱦᱟᱜ ᱜᱟᱹᱰᱤ ᱨᱮᱞᱤᱧ ᱫᱩᱲᱩᱵ ᱟᱠᱟᱱᱟ, ᱟᱨ ᱵᱟᱫ ᱵᱟᱹᱠᱤ ᱠᱚᱲᱟ ᱫᱚ ᱦᱟᱱᱟ ᱜᱟᱹᱰᱤ ᱨᱮ᱾ ᱟᱫᱚ ᱯᱩᱨᱟᱹᱯᱩᱨᱤ ᱯᱷᱟᱭᱱᱟᱞ ᱥᱮᱴᱮᱨ ᱩᱛᱟᱹᱨ ᱮᱱᱟ ᱛᱟᱵᱚᱱ ᱱᱤᱛᱚᱜ ᱫᱚ᱾ ᱱᱚᱜᱼᱚ ᱱᱚᱝᱠᱟ ᱱᱟᱦᱟᱜ ᱡᱟᱦᱟᱸ ᱠᱚ ᱛᱟᱹᱢᱵᱩ ᱮᱥᱮᱫ ᱟᱠᱟᱫᱼᱟ ᱱᱟᱦᱟᱜ ᱛᱟᱵᱚᱱ, ᱚᱱᱟ ᱵᱷᱤᱛᱤᱨ ᱨᱮᱜᱮ ᱱᱟᱦᱟᱜ ᱯᱷᱩᱴᱵᱚᱞ ᱠᱷᱮᱞ ᱫᱚ ᱦᱩᱭᱩᱜ ᱠᱟᱱᱟ᱾ ᱟᱨ ᱱᱚᱣᱟ ᱠᱚᱨᱮ ᱫᱚ ᱱᱟᱦᱟᱜ ᱯᱞᱮᱭᱟᱨ ᱠᱚᱣᱟᱜ ᱡᱟᱭᱜᱟ ᱛᱟᱵᱚᱱ ᱱᱟᱦᱟᱜ᱾ ᱟᱫᱚ ᱮᱴᱟᱜ ᱠᱚᱫᱚ ᱱᱟᱦᱟᱜ ᱮᱞᱟᱣ ᱵᱟᱹᱪᱩᱜᱼᱟ ᱯᱟᱞᱮ ᱱᱟᱦᱟᱜ ᱱᱚᱣᱟ ᱫᱚ, ᱪᱮᱫᱟᱜ ᱥᱮ ᱱᱚᱝᱠᱟ ᱛᱮᱠᱚ ᱚᱱᱮ ᱠᱚ ᱡᱟᱹᱞᱤ ᱠᱚᱠᱚ ᱞᱟᱜᱟᱣ ᱧᱚᱜ ᱠᱟᱜᱼᱟ ᱛᱟᱵᱚᱱ ᱱᱟᱦᱟᱜ᱾ ᱟᱨ ᱴᱟᱭᱤᱢ ᱫᱚ ᱱᱟᱦᱟᱜ ᱦᱩᱭᱱᱟ ᱛᱟᱵᱚᱱ ᱱᱤᱛᱚᱜ ᱫᱚ ᱥᱟᱰᱮᱭᱮᱱᱟ ᱛᱤᱱᱟᱹᱜ, 10ᱴᱟ 48᱾ ᱟᱨ ᱱᱚᱣᱟ ᱫᱚ ᱦᱟᱸᱜ ᱯᱨᱚᱛᱷᱚᱢ ᱠᱷᱮᱞᱳ ᱛᱟᱵᱚᱱ ᱪᱟᱹᱞᱩ ᱟᱠᱟᱱᱟ, ᱟᱨ ᱟᱞᱮᱭᱟᱜ ᱠᱷᱮᱞᱳ ᱫᱚ ᱱᱟᱦᱟᱜ ᱢᱮᱱᱟᱜᱼᱟ ᱛᱷᱟᱨᱰ ᱠᱷᱮᱞᱳ ᱛᱟᱵᱚᱱ ᱦᱟᱸᱜ᱾ ᱟᱫᱚ ᱴᱷᱤᱠ ᱜᱮᱭᱟ, ᱛᱮᱦᱮᱧᱟᱜ ᱠᱷᱮᱞᱳ ᱜᱮ ᱱᱟᱦᱟᱜ ᱪᱮᱫ ᱞᱮᱠᱟ ᱠᱟᱱᱟ ᱚᱠᱛᱚ ᱜᱮ ᱞᱟᱹᱭᱟ᱾ ᱟᱨ ᱠᱚᱲᱟ ᱠᱚᱫᱚ ᱜᱟᱹᱰᱤ ᱠᱷᱚᱱᱟᱜ ᱟᱹᱣᱨᱤ ᱠᱚ ᱟᱬᱜᱚᱱᱟ, ᱫᱟᱠᱟ ᱠᱚᱫᱚ ᱵᱟᱞᱮ ᱡᱚᱢ ᱟᱠᱟᱫ, ᱛᱮᱦᱮᱧ ᱢᱟ ᱠᱷᱟᱹᱡᱟᱹᱲᱤ ᱢᱩᱲᱤ ᱵᱩᱱᱤ ᱜᱮᱞᱮ ᱡᱚᱢ ᱟᱠᱟᱫ ᱛᱟᱵᱚᱱ᱾ ᱟᱨ ᱧᱤᱫᱟᱹ ᱦᱚᱸ ᱵᱮᱥ ᱴᱷᱤᱠ ᱡᱟᱹᱯᱤᱫ ᱵᱟᱝᱟ᱾ ᱛᱮᱦᱮᱧᱟᱜ ᱠᱷᱮᱞ ᱜᱮ ᱱᱟᱦᱟᱜ ᱪᱮᱫ ᱞᱮᱠᱟ ᱠᱟᱱᱟ, ᱟᱹᱰᱤ ᱫᱩᱨᱵᱚᱞ ᱫᱷᱟᱨᱟ ᱜᱮ ᱵᱩᱡᱷᱟᱹᱜ ᱠᱟᱱᱟ᱾ ᱟᱫᱚ ᱨᱟᱡᱩ ᱠᱷᱚᱱ ᱫᱚ ᱟᱹᱰᱤ ᱠᱮᱴᱮᱡ ᱢᱮᱴᱮᱡ ᱠᱚᱲᱟ ᱠᱟᱱᱟ ᱵᱟ, ᱟᱢ ᱫᱩᱨᱵᱚᱞ ᱵᱟᱢ ᱵᱩᱡᱷᱟᱹᱣ ᱜᱮᱭᱟ? ᱵᱟᱝ ᱜᱮ᱾ ᱵᱟᱝ ᱥᱮ? ᱱᱚᱝᱠᱟ ᱜᱮ ᱠᱮᱴᱮᱡ ᱛᱟᱦᱮᱱ ᱢᱮ, ᱢᱩᱰᱷᱤ ᱜᱷᱩᱜᱽᱱᱤ ᱡᱚᱢ ᱛᱮ ᱯᱩᱨᱟᱹ ᱫᱟᱲᱮ ᱵᱩᱡᱷᱟᱹᱜᱼᱟ᱾ ᱮᱠᱫᱚᱢ᱾ ᱟᱞᱮ ᱚᱱᱛᱮ ᱢᱟ ᱵᱟᱭ ᱧᱟᱢᱚᱜᱼᱟ ᱢᱩᱲᱤ ᱜᱷᱩᱜᱽᱱᱤ ᱢᱟ, ᱚᱱᱛᱮ ᱜᱩᱢᱞᱟ ᱥᱮᱱ ᱢᱟ ᱵᱟᱞᱮ ᱡᱚᱢᱟ ᱟᱞᱮ ᱢᱟ᱾ ᱦᱮᱸ᱾ ᱟᱨ ᱱᱚᱛᱮ ᱜᱮ ᱦᱮᱡ ᱠᱟᱛᱮ ᱡᱚᱢ ᱦᱩᱭᱩᱜ ᱡᱚᱢ ᱦᱩᱭᱩᱜ ᱠᱟᱱᱟ᱾ ᱦᱚᱲ ᱧᱮᱞ ᱛᱮᱜᱮ ᱚᱱᱮ ᱟᱢ ᱢᱮᱱ ᱠᱮᱫ ᱞᱮᱠᱟ ᱤᱧ ᱦᱚᱸ ᱦᱟᱯᱮ ᱚᱱᱟ ᱢᱮᱱ ᱠᱮᱫ ᱞᱮᱠᱟ ᱦᱟᱯᱮ ᱤᱧ ᱦᱚᱸᱧ ᱡᱚᱢ ᱞᱮᱜᱮ᱾ ᱦᱚᱲ ᱧᱮᱞ ᱛᱮᱜᱮ, ᱦᱚᱲ ᱧᱮᱞ ᱛᱮᱜᱮ᱾ ᱟᱪᱪᱷᱟ, ᱟᱫᱚ ᱥᱤᱵᱤᱞ ᱜᱮᱯᱮ ᱡᱚᱢᱮᱫ ᱫᱚ, ᱮᱱᱠᱷᱟᱱ ᱤᱧ ᱪᱮᱫ ᱤᱧ ᱢᱮᱱᱟ? ᱟᱯᱮ ᱛᱚᱵᱮ ᱤᱧ ᱡᱚᱢ ᱠᱟᱜᱼᱟ᱾ ᱦᱳᱭ᱾ ᱥᱤᱵᱤᱞ ᱧᱮᱞ ᱛᱮᱜᱮ᱾ ᱥᱤᱵᱤᱞ ᱧᱮᱞ ᱛᱮᱜᱮ᱾ ᱤᱧ ᱡᱚᱢ ᱠᱮᱜᱼᱟ᱾ ᱦᱳᱭ, ᱦᱳᱭ᱾ ᱟᱨ ᱤᱭᱟᱹ, ᱚᱱᱮ ᱤᱭᱟᱹ ᱡᱷᱤᱡ ᱧᱚᱜ ᱢᱮᱥᱮ᱾ ᱟᱨ ᱱᱩᱭ ᱛᱟᱵᱚᱱ ᱦᱟᱸᱜ, ᱱᱩᱭ ᱫᱚ ᱱᱚᱰᱮᱱᱤᱡ ᱚᱨᱜᱟᱱᱟᱭᱤᱡᱽ ᱨᱤᱱᱤᱡ ᱢᱮᱱ ᱦᱚᱲ ᱠᱟᱱᱟᱭ ᱯᱟᱞᱮᱱ ᱦᱟᱸᱜ, ᱵᱟᱪᱮ? ᱟᱹᱵᱤᱱ ᱜᱮ? ᱦᱳᱭ, ᱦᱳᱭ, ᱦᱳᱭ᱾ ᱟᱪᱪᱷᱟ, ᱡᱚᱦᱟᱨ ᱜᱮ, ᱡᱚᱦᱟᱨ ᱜᱮ᱾ ᱟᱨ ᱱᱩᱠᱤᱱᱟᱜ ᱤᱫᱤ ᱛᱮᱜᱮ ᱱᱟᱦᱟᱜ ᱱᱚᱰᱮ ᱫᱚ ᱱᱟᱦᱟᱜ ᱞᱮ ᱦᱮᱡ ᱥᱮᱴᱮᱨ ᱟᱠᱟᱱᱟ, ᱱᱩᱠᱤᱱᱟᱜ ᱠᱚᱱᱴᱟᱠᱴ ᱤᱫᱤ ᱛᱮᱜᱮ ᱱᱟᱦᱟᱜ ᱱᱚᱣᱟ ᱴᱩᱨᱱᱟᱢᱮᱱᱴ ᱫᱚ᱾ ᱟᱫᱚ ᱱᱩᱠᱤᱱᱟᱜ ᱱᱩᱠᱤᱱ ᱦᱚᱸ ᱠᱟᱹᱴᱤᱡ ᱱᱚᱣᱟ ᱵᱷᱤᱰᱤᱭᱳ ᱨᱤᱧ ᱟᱹᱜᱩ ᱥᱚᱫᱚᱨ ᱧᱚᱜ ᱠᱤᱱᱟ᱾ ᱟᱫᱚ ᱢᱟ ᱟᱹᱵᱤᱱᱟᱜ ᱩᱯᱨᱩᱢ ᱠᱤᱪᱷᱤ ᱞᱟᱹᱭ ᱧᱚᱜ ᱠᱟᱜ ᱵᱤᱱ, ᱡᱮᱢᱚᱱ ᱫᱤᱥᱚᱢ ᱦᱚᱲ ᱦᱚᱸᱠᱚ ᱵᱟᱲᱟᱭ ᱜᱚᱫ ᱫᱟᱲᱮᱭᱟᱜ ᱢᱟ᱾ ᱟᱹᱞᱤᱧᱟᱜ ᱧᱩᱛᱩᱢ ᱫᱚ ᱱᱟᱛᱷᱚ ᱥᱤᱝ᱾ ᱱᱟᱛᱷᱚ ᱥᱤᱝ᱾ ᱦᱳᱭ᱾ ᱟᱪᱪᱷᱟ, ᱟᱹᱵᱤᱱ ᱜᱮ ᱱᱟᱦᱟᱜ ᱚᱨᱜᱟᱱᱟᱭᱤᱡᱽ ᱵᱤᱱ? ᱚᱨᱜᱟᱱᱟᱭᱤᱡᱽ, ᱤᱧ ᱫᱚ ᱱᱚᱛᱮ ᱨᱮᱱ ᱵᱷᱟᱭᱤᱥ ᱯᱨᱮᱥᱤᱰᱮᱱᱴ ᱠᱟᱱᱟᱞᱤᱧ᱾ ᱟᱪᱪᱷᱟ᱾ ᱦᱳᱭ᱾ ᱟᱪᱪᱷᱟ, ᱴᱷᱤᱠ ᱜᱮᱭᱟ᱾ ᱟᱫᱚ ᱤᱭᱟᱹ ᱱᱟᱦᱟᱜ, ᱱᱚᱣᱟ ᱡᱟᱭᱜᱟ ᱨᱮᱱᱟᱜ ᱧᱩᱛᱩᱢ ᱦᱚᱸ ᱠᱟᱹᱴᱤᱡ ᱞᱟᱹᱭ ᱧᱚᱜ ᱠᱚᱣᱟᱹᱧ, ᱦᱤᱲᱤᱧ ᱠᱮᱜᱼᱟ᱾ ᱱᱚᱰᱮᱱᱟᱜ ᱡᱟᱭᱜᱟ ᱫᱚ? ᱦᱳᱭ᱾ ᱱᱚᱰᱮ ᱱᱟᱜᱟ ᱦᱩᱭᱩᱜ ᱠᱟᱱᱟ, ᱱᱚᱣᱟ ᱠᱞᱟᱵᱽ ᱧᱩᱛᱩᱢ ᱫᱚ ᱦᱩᱭᱩᱜ ᱠᱟᱱᱟ ᱵᱤᱯᱤᱡᱤ ᱯᱨᱚᱪᱮᱥᱴᱟ ᱡᱩᱵᱚᱠ ᱥᱚᱝᱜᱷᱚ᱾ ᱟᱪᱪᱷᱟ, ᱟᱪᱪᱷᱟ᱾ ᱟᱨ ᱡᱟᱭᱜᱟ ᱛᱟᱞᱮ ᱫᱚ ᱦᱩᱭᱩᱜ ᱠᱟᱱᱟ ᱯᱚᱛᱷᱚᱨᱜᱩᱢᱨᱟ᱾ ᱟᱪᱪᱷᱟ᱾ ᱯᱳᱥᱴ ᱛᱟᱞᱮ ᱢᱟᱴᱤᱭᱟᱹᱲᱤ᱾ ᱢᱟᱴᱤᱭᱟᱹᱲᱤ᱾ ᱱᱚᱣᱟ ᱯᱷᱩᱴᱵᱚᱞ ᱴᱩᱨᱱᱟᱢᱮᱱᱴ ᱫᱚ ᱱᱚᱣᱟ ᱫᱷᱟᱣ ᱜᱮ ᱯᱨᱚᱛᱷᱚᱢ? ᱱᱚᱣᱟ ᱫᱷᱟᱣ ᱯᱨᱚᱛᱷᱚᱢ ᱵᱟᱥ᱾ ᱱᱚᱣᱟ ᱫᱷᱟᱣ ᱜᱮ? ᱟᱪᱪᱷᱟ, ᱴᱷᱤᱠ ᱜᱮᱭᱟ᱾ ᱟᱨ ᱛᱮᱦᱮᱧ ᱯᱨᱚᱛᱷᱚᱢ ᱦᱤᱥᱟᱹᱵ ᱛᱮ ᱟᱹᱰᱤ ᱛᱟᱜᱽᱲᱟ ᱚᱨᱜᱟᱱᱟᱭᱤᱡᱽ ᱦᱩᱭᱩᱜ ᱠᱟᱱᱟ ᱛᱟᱵᱚᱱ᱾ ᱟᱨ ᱴᱷᱤᱠ ᱜᱮᱭᱟ ᱛᱚᱵᱮ, ᱟᱵᱚᱣᱟᱜ ᱠᱷᱮᱞ ᱛᱤᱱ ᱨᱮ ᱢᱮᱱᱟᱜᱼᱟ? ᱛᱷᱟᱨᱰ ᱨᱮ? ᱛᱷᱟᱨᱰ ᱨᱟᱣᱩᱱᱰ, ᱛᱷᱟᱨᱰ ᱨᱮ, ᱛᱷᱟᱨᱰ ᱨᱮ᱾ ᱛᱷᱟᱨᱰ ᱨᱮ, ᱟᱪᱪᱷᱟ, ᱴᱷᱤᱠ ᱜᱮᱭᱟ᱾ ᱢᱟᱹᱨᱩ ᱵᱚᱠᱚᱧ, ᱢᱟᱹᱨᱩ ᱵᱚᱠᱚᱧ, ᱟᱨ ᱛᱮᱦᱮᱧ ᱢᱟ ᱤᱧ ᱥᱩᱨ ᱨᱮᱢᱟ ᱵᱟᱢ ᱜᱤᱛᱤᱡ ᱞᱮᱱᱟ᱾ ᱛᱮᱦᱮᱧ ᱫᱚ ᱚᱠᱟ ᱥᱮᱫ ᱨᱮᱢ ᱜᱤᱛᱤᱡ? ᱚ, ᱜᱟᱹᱰᱤ ᱨᱮᱢ ᱜᱤᱛᱤᱡ ᱮᱱᱟ? ᱚ ᱦᱚᱸ, ᱚᱱᱟᱜᱤᱧ ᱢᱮᱱᱮᱫᱼᱟ, ᱚᱠᱟᱭᱱᱟᱹᱧ ᱢᱮᱱᱮᱫᱼᱟ ᱛᱚ, ᱛᱮᱦᱮᱧ ᱫᱚ ᱢᱟᱹᱨᱩ ᱵᱚᱠᱚᱧ, ᱦᱚᱞᱟ ᱢᱟ ᱡᱟᱹᱯᱤᱫ ᱥᱟᱱᱟ ᱠᱤᱫᱤᱧᱟ, ᱟᱫᱚ ᱵᱟᱹᱧ ᱪᱟᱞᱟᱣ ᱫᱟᱲᱮᱭᱟᱫᱟ᱾ ᱜᱟᱹᱰᱤ ᱨᱮᱜᱮᱢ ᱡᱟᱹᱯᱤᱫ ᱩᱛᱟᱹᱨ ᱠᱮᱜᱼᱟ᱾ ᱟᱪᱪᱷᱟ, ᱟᱪᱪᱷᱟ, ᱴᱷᱤᱠ ᱜᱮᱭᱟ᱾ A few moments later. ᱟᱨ ᱛᱟᱵᱚᱱ ᱴᱟᱭᱤᱢ ᱥᱟᱰᱮᱭᱮᱱᱟ 2ᱴᱟ 11, ᱟᱨ ᱱᱚᱣᱟ ᱵᱟᱞᱮᱥᱚᱨ ᱰᱤᱥᱴᱨᱤᱠᱴ ᱦᱮᱡ ᱠᱟᱛᱮ ᱡᱟᱦᱟᱸ ᱴᱩᱨᱱᱟᱢᱮᱱᱴ ᱟᱞᱮᱭᱟᱜ ᱛᱟᱦᱮᱸ ᱞᱮᱱᱟ, ᱚᱱᱟ ᱫᱚ ᱯᱩᱨᱟᱹᱯᱩᱨᱤ ᱮᱛᱚᱦᱚᱵ ᱢᱮᱪ ᱫᱚ ᱱᱟᱦᱟᱜ ᱞᱮ ᱠᱷᱮᱞ ᱠᱮᱜᱼᱟ ᱛᱟᱵᱚᱱ, ᱟᱨ ᱮᱛᱚᱦᱚᱵ ᱢᱮᱪ ᱫᱚ ᱯᱮᱱᱟᱞᱴᱤ ᱛᱮᱞᱮ ᱫᱟᱲᱮᱭᱮᱱᱟ᱾ ᱟᱨ ᱮᱱᱟᱝ ᱚᱱᱮ ᱚᱱᱠᱟ ᱥᱮᱛᱟᱜ ᱵᱮᱲᱟ ᱛᱟᱵᱚᱱ ᱯᱩᱨᱟᱹ ᱢᱩᱰᱤ ᱜᱷᱩᱜᱽᱱᱤ ᱡᱚᱢ ᱠᱟᱛᱮ ᱜᱮ ᱠᱷᱮᱞ ᱦᱩᱭ ᱟᱠᱟᱱᱟ᱾ ᱟᱹᱰᱤ ᱞᱟᱸᱜᱟ ᱵᱩᱡᱷᱟᱹᱜ ᱠᱟᱱᱟ ᱛᱟᱵᱚᱱ, ᱧᱤᱫᱟᱹ ᱩᱸᱰᱤ ᱪᱮ ᱨᱮᱥᱴ ᱜᱮ ᱵᱟᱝᱟ, ᱵᱚᱰᱤ ᱜᱮ ᱵᱟᱭ ᱮᱞᱟᱜ ᱠᱟᱱᱟ, ᱟᱹᱰᱤ ᱢᱩᱥᱠᱤᱞ ᱜᱮ᱾ ᱟᱨ ᱪᱤᱠᱟᱹᱭᱟᱢ, ᱦᱚᱞᱟ ᱦᱚᱸ ᱠᱷᱮᱞ ᱦᱟᱡᱟᱨᱤᱵᱟᱜᱽ, ᱚᱸᱰᱮ ᱠᱷᱚᱱᱟᱜ ᱩᱱᱟᱹᱜ ᱥᱟᱺᱜᱤᱧ ᱴᱨᱟᱵᱷᱮᱞᱤᱝ, ᱟᱨᱮᱢ ᱪᱤᱠᱟᱹᱭᱟ, ᱯᱚᱨᱮ ᱛᱮ ᱠᱷᱮᱞ ᱦᱩᱭᱩᱜ ᱠᱟᱱ ᱜᱮᱭᱟ, ᱵᱟᱢ ᱠᱷᱮᱞ ᱛᱮᱦᱚᱸ ᱵᱟᱭ ᱜᱟᱱᱚᱜᱼᱟ᱾ ᱟᱫᱚ ᱜᱟᱯᱟ ᱠᱷᱚᱱᱟᱜ ᱫᱚ ᱱᱟᱦᱟᱜ ᱠᱤᱪᱷᱤ ᱨᱮᱥᱴ ᱧᱟᱢᱚᱜᱼᱟ ᱛᱟᱵᱚᱱ, ᱜᱟᱯᱟ ᱢᱟ ᱱᱟᱦᱟᱜ ᱯᱟᱨᱟᱵᱽ ᱠᱟᱱᱟ, ᱥᱟᱠᱨᱟᱛ ᱯᱟᱨᱟᱵᱽ᱾ ᱟᱨ ᱯᱷᱮᱱ ᱯᱷᱚᱞᱳᱭᱤᱝ ᱠᱚ ᱱᱚᱜᱼᱚᱭ ᱱᱚᱝᱠᱟ ᱯᱩᱨᱟᱹ ᱥᱟᱯᱳᱨᱴ ᱨᱮ ᱢᱮᱱᱟᱜ ᱠᱚᱣᱟ ᱛᱟᱵᱚᱱ ᱱᱩᱠᱩ᱾ ᱯᱩᱨᱟᱹ ᱥᱟᱯᱳᱨᱴ ᱨᱮᱜᱮ ᱛᱟᱦᱮᱱ ᱯᱮ, ᱦᱳᱭ ᱥᱮ? ᱴᱷᱤᱠ, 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 ᱴᱷᱤᱠ᱾ ᱦᱳᱭ᱾ ᱦᱚᱸ, ᱯᱩᱨᱟᱹᱧ ᱫᱮᱠᱷᱟᱣ ᱩᱛᱟᱹᱨᱮᱫ ᱯᱮᱭᱟ᱾ ᱦᱳᱭ, ᱦᱳᱭ᱾ ᱦᱳᱭ, ᱦᱳᱭ, ᱴᱷᱤᱠ ᱜᱮᱭᱟ᱾ ᱜᱟᱯᱟ ᱵᱟᱠᱷᱟᱱ ᱦᱟᱸᱜ ᱢᱮᱭᱟᱝ ᱠᱚᱛᱮ ᱵᱚ ᱤᱭᱟᱹᱭᱟ, ᱟᱯᱞᱳᱰᱟ, ᱦᱳᱭ ᱥᱮ? ᱴᱷᱤᱠ ᱜᱮᱭᱟ᱾ ᱟᱨ ᱞᱟᱭᱤᱠ ᱥᱮᱭᱟᱨ ᱟᱞᱚ ᱯᱮ ᱦᱤᱲᱤᱧᱟ᱾ ᱴᱷᱤᱠ ᱜᱮᱭᱟ, ᱴᱷᱤᱠ ᱜᱮᱭᱟ᱾ ᱮᱱᱤ ᱴᱟᱭᱤᱢ᱾ ᱦᱳᱭ, ᱴᱷᱤᱠ, ᱴᱷᱤᱠ᱾ ᱥᱟᱹᱫᱷᱩ ᱫᱟ ᱞᱟᱹᱭ ᱢᱮ, ᱤᱧ ᱢᱟᱱᱮ ᱵᱷᱤᱰᱤᱭᱳ ᱵᱟᱹᱧ ᱧᱮᱞ ᱛᱟᱢᱟ, ᱠᱟᱹᱢᱤᱭᱟᱹᱧ ᱥᱮ, ᱢᱟᱱᱮ ᱤᱭᱟᱹ ᱠᱟᱛᱮᱧ ᱫᱚᱦᱚ ᱠᱟᱜᱼᱟ᱾ ᱟᱪᱪᱷᱟ᱾ ᱟᱢᱟᱜ ᱠᱷᱟᱹᱞᱤ ᱨᱚᱲ ᱛᱮ ᱡᱟᱦᱟᱸ ᱧᱮᱞᱚᱜ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱚᱱᱠᱟ ᱜᱮ ᱥᱟᱯᱳᱨᱴ ᱛᱟᱦᱮᱱ ᱢᱟ, ᱟᱯᱮᱭᱟᱜ ᱜᱚᱨᱚᱡᱽ ᱫᱩᱞᱟᱹᱲ ᱛᱟᱦᱮᱱ ᱢᱟ᱾ ᱠᱚᱣᱟᱴᱟᱨ 10 ᱨᱮ ᱢᱤᱫ᱾ ᱟᱨ ᱛᱟᱵᱚᱱ ᱴᱟᱭᱤᱢ ᱥᱮᱴᱮᱨᱮᱱᱟ 2ᱴᱟ 28, ᱟᱨ ᱱᱤᱛᱚᱜ ᱩᱛᱟᱹᱨ ᱫᱟᱠᱟ ᱱᱟᱦᱟᱜ ᱞᱮ ᱡᱚᱢᱮᱜᱼᱟ ᱛᱟᱵᱚᱱ ᱱᱚᱜᱼᱚᱭ᱾ ᱱᱚᱣᱟ ᱫᱚ ᱱᱟᱦᱟᱜ ᱠᱚᱢᱤᱴᱤ ᱯᱟᱦᱴᱟ ᱥᱮᱫ ᱠᱷᱚᱱᱟᱜ ᱜᱮᱠᱚ ᱮᱢᱟ ᱠᱟᱜ ᱞᱮᱭᱟ, ᱟᱹᱰᱤ ᱥᱤᱵᱤᱞ ᱜᱮ ᱛᱟᱵᱚᱱ᱾ ᱟᱨ ᱱᱚᱣᱟ ᱫᱚ ᱪᱮᱫ ᱠᱚᱪᱚᱝ ᱪᱤᱞᱤ ᱪᱤᱠᱮᱱ ᱠᱚ, ᱪᱤᱞᱤ ᱪᱤᱠᱮᱱ ᱫᱚ ᱵᱟᱝ ᱠᱟᱱᱟ, ᱪᱤᱞᱤ ᱥᱟᱫᱟ, ᱚᱱᱟ ᱪᱮᱫ ᱠᱚᱪᱚᱝ ᱧᱩᱛᱩᱢ ᱢᱟ ᱛᱟᱵᱚᱱ ᱵᱟᱹᱧ ᱵᱟᱲᱟᱭᱟ᱾ ᱟᱨ ᱟᱹᱰᱤ ᱟᱭᱴᱮᱢ ᱜᱮ ᱚᱵᱚᱥᱥᱚ ᱡᱚᱢ ᱦᱚᱸ ᱟᱹᱰᱤ ᱛᱟᱜᱽᱲᱟ ᱠᱚ ᱵᱮᱱᱟᱣ ᱠᱟᱜᱼᱟ ᱠᱚᱢᱤᱴᱤ ᱯᱟᱦᱴᱟ ᱥᱮᱫ ᱠᱷᱚᱱᱟᱜ ᱜᱮ᱾ ᱟᱨ ᱠᱚᱲᱟ ᱠᱚ ᱫᱩᱲᱩᱵ ᱟᱠᱟᱱᱟ ᱠᱚ ᱛᱟᱵᱚᱱ᱾ ᱟᱨ ᱡᱟᱭᱜᱟ ᱫᱚ ᱫᱩᱲᱩᱵ ᱵᱟᱠᱷᱨᱟ ᱫᱚ ᱱᱚᱰᱮ ᱫᱚ ᱱᱟᱦᱟᱜ ᱱᱤᱠᱟᱹᱱ ᱜᱮᱭᱟ᱾ ᱠᱳᱪ ᱥᱟᱦᱮᱵ, ᱠᱳᱪ, ᱟᱨ ᱪᱮᱫ ᱞᱮᱠᱟ? ᱱᱚᱛᱮ ᱨᱮ ᱚᱱᱟ ᱢᱟᱹᱨᱩ ᱵᱚᱠᱚᱧ ᱪᱮᱫ ᱞᱮᱠᱟ ᱯᱩᱨᱟᱹ ᱡᱚᱢ ᱢᱮ ᱴᱟᱭᱤᱴ᱾ ᱟᱨ ᱛᱟᱵᱚᱱ ᱱᱤᱛᱚᱜ ᱫᱚ ᱱᱟᱦᱟᱜ ᱴᱟᱭᱤᱢ ᱥᱟᱰᱮ ᱜᱚᱫ ᱮᱱᱟ 4ᱴᱟ 57᱾ ᱟᱨ ᱛᱮᱦᱮᱧ ᱫᱚ ᱱᱟᱦᱟᱜ ᱡᱟᱦᱟᱸ ᱨᱮ ᱴᱩᱨᱱᱟᱢᱮᱱᱴ ᱞᱮ ᱥᱮᱱ ᱞᱮᱱᱟ, ᱚᱸᱰᱮ ᱫᱚ ᱥᱮᱢᱤ ᱯᱷᱟᱭᱱᱟᱞ ᱨᱮᱞᱮ ᱦᱟᱨᱟᱣᱮᱱᱟ ᱛᱟᱵᱚᱱ᱾ ᱟᱨ ᱠᱚᱲᱟ ᱠᱚᱦᱚᱸ ᱵᱮᱥ ᱴᱷᱤᱠ ᱨᱮᱥᱴ ᱵᱟᱝᱟ ᱛᱟᱵᱚᱱ, ᱚᱱᱟ ᱦᱤᱥᱟᱹᱵ ᱛᱮ ᱢᱟᱱᱮ ᱡᱟᱦᱟᱸ ᱞᱮᱠᱟ ᱠᱷᱮᱞ ᱠᱟᱛᱷᱟ ᱚᱱᱠᱟ ᱵᱟᱝ ᱦᱩᱭ ᱫᱟᱲᱮᱭᱟᱫᱟ᱾ ᱦᱚᱞᱟ ᱦᱚᱸ ᱜᱚᱴᱟ ᱧᱤᱫᱟᱹ ᱞᱮ ᱩᱸᱰᱷᱤ ᱩᱛᱟᱹᱨ ᱟᱠᱟᱱᱟ ᱛᱟᱵᱚᱱ᱾ ᱢᱟᱱᱮ ᱡᱚᱛᱚ ᱠᱚᱲᱟ ᱜᱮ ᱢᱟᱱᱮ ᱠᱷᱮᱞ ᱜᱮ ᱛᱮᱦᱮᱧ ᱫᱚ ᱵᱟᱭ ᱜᱟᱱ ᱞᱮᱱᱟ, ᱢᱩᱥᱠᱤᱞ ᱫᱷᱟᱨᱟ ᱜᱮ᱾ ᱟᱨ ᱛᱤᱸᱜᱩ ᱛᱤᱸᱜᱩ ᱫᱷᱟᱨᱟ ᱜᱮ ᱠᱟᱹᱴᱤᱡ ᱱᱟᱥᱮᱱᱟᱜ ᱦᱚᱲᱢᱚ ᱠᱚᱨᱮ ᱫᱟᱲᱮ ᱦᱚᱸ ᱛᱟᱦᱮᱱᱟ, ᱵᱮᱥ ᱴᱷᱤᱠ ᱨᱮᱥᱴ ᱮᱢ ᱧᱟᱢᱟ, ᱛᱚᱵᱮ ᱥᱮᱫ ᱫᱚ ᱵᱮᱥ ᱴᱷᱤᱠ ᱠᱷᱮᱞ ᱦᱚᱸ ᱦᱩᱭᱩᱜᱼᱟ᱾ ᱟᱫᱚ ᱱᱚᱜᱼᱚᱭ ᱱᱚᱣᱟ ᱜᱟᱰᱟ ᱨᱮᱜᱮ ᱞᱮ ᱩᱢ ᱯᱷᱩᱨᱪᱟᱹᱭᱮᱱᱟ ᱛᱮᱦᱮᱧ ᱢᱟ ᱱᱟᱦᱟᱜ ᱟᱞᱮ ᱢᱟᱞᱮ ᱵᱟᱹᱣᱰᱤᱜ ᱠᱟᱱᱟ ᱛᱟᱵᱚᱱ᱾ ᱟᱨ ᱟᱯᱮ ᱥᱮᱫ ᱠᱚᱫᱚ ᱱᱟᱦᱟᱜ ᱛᱤᱥ ᱯᱮ ᱵᱟᱹᱣᱰᱤᱜ ᱠᱟᱱᱟ, ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ᱾ ᱢᱮᱱᱫᱚ ᱱᱟᱦᱟᱜ ᱛᱮᱦᱮᱧ ᱫᱚ 13 ᱛᱟᱹᱨᱤᱠᱷ ᱠᱟᱱᱟ, 13 ᱡᱟᱱᱩᱣᱟᱨᱤ᱾ ᱟᱨ ᱱᱚᱣᱟ ᱫᱚ ᱪᱮᱫ ᱜᱟᱰᱟ ᱠᱟᱱᱟ, ᱱᱩᱠᱤᱱ ᱵᱟᱹᱵᱩ ᱜᱤᱫᱽᱨᱟᱹ ᱛᱟᱹᱠᱤᱱ ᱵᱚ ᱠᱩᱞᱤ ᱧᱚᱜ ᱠᱤᱱᱟ᱾ ᱵᱟᱹᱵᱩ ᱜᱤᱫᱽᱨᱟᱹ, ᱟᱹᱵᱤᱱ ᱥᱟᱱᱛᱟᱲ ᱠᱟᱱᱟ ᱪᱮ ᱵᱤᱱ ᱩᱲᱤᱭᱟ ᱠᱟᱱᱟ ᱵᱤᱱ? ᱞᱟᱲᱠᱟ᱾ ᱞᱟᱲᱠᱟ ᱠᱟᱱᱟ ᱵᱤᱱ? ᱱᱚᱣᱟ ᱪᱮᱫ ᱜᱟᱰᱟ ᱠᱟᱱᱟ? ᱵᱟᱞᱤᱯᱟᱲ ᱜᱟᱰᱟ᱾ ᱦᱮᱸ? ᱵᱟᱞᱤᱯᱟᱲ᱾ ᱵᱟᱞᱤᱯᱟᱲ? ᱟᱪᱪᱷᱟ᱾ ᱟᱨ ᱛᱮᱦᱮᱧ ᱵᱚᱞ ᱮᱱᱮᱡ ᱧᱮᱞ ᱵᱟᱹᱵᱤᱱ ᱥᱮᱱ ᱞᱮᱱᱟ? ᱥᱮᱱ ᱠᱟᱱᱟ, ᱟᱯᱮ ᱦᱟᱨᱟ ᱨᱮ ᱨᱩᱣᱟᱹᱲ᱾ ᱚ, ᱥᱮᱱ ᱫᱚᱵᱤᱱ ᱥᱮᱱ ᱞᱮᱱ ᱜᱮᱭᱟ? ᱦᱮᱸ᱾ ᱟᱪᱪᱷᱟ, ᱟᱞᱮ ᱮᱱᱮᱡ ᱵᱤᱱ ᱧᱮᱞ ᱠᱮᱜᱼᱟ? ᱦᱮᱸ᱾ ᱦᱚᱸ, ᱦᱚᱸ᱾ ᱟᱨ ᱦᱮᱨᱟᱭᱮᱱ ᱠᱷᱟᱱ ᱞᱮ ᱨᱩᱣᱟᱹᱲ ᱮᱱᱟ ᱵᱤᱱ, ᱦᱮᱸ ᱪᱮ? ᱦᱮᱸ᱾ ᱟᱪᱪᱷᱟ, ᱴᱷᱤᱠ ᱜᱮᱭᱟ᱾ ᱟᱨ ᱪᱮᱫ ᱛᱮᱵᱤᱱ ᱥᱮᱱ ᱞᱮᱱᱟ? ᱥᱟᱭᱠᱮᱞ᱾ ᱥᱟᱭᱠᱮᱞ ᱛᱮᱜᱮ ᱵᱤᱱ ᱥᱮᱱ ᱞᱮᱱᱟ ᱚᱱᱟᱛᱮ? ᱦᱮᱸ᱾ ᱱᱚᱰᱮ ᱚᱲᱟᱜ ᱛᱤᱱᱟᱹᱜ ᱥᱟᱺᱜᱤᱧᱟ? ᱥᱩᱨ ᱜᱮᱭᱟ? ᱦᱮᱸ᱾ ᱟᱢᱟᱜ ᱧᱩᱛᱩᱢ ᱪᱮᱫ? ᱫᱷᱚᱨᱢᱮᱱᱫᱨᱚ᱾ ᱫᱷᱚᱨᱢᱮᱱᱫᱨᱚ ᱪᱤᱞᱤ? ᱥᱤᱝ᱾ ᱟᱨ ᱟᱢᱟᱜ? ᱪᱮᱫ? ᱠᱟᱥᱤᱱᱟᱛᱷ? ᱟᱠᱟᱥ ᱥᱤᱝ᱾ ᱟᱠᱟᱥ ᱥᱤᱝ? ᱵᱟᱵᱟ, ᱟᱨ ᱩᱱᱤ ᱜᱩᱢᱚᱱ ᱥᱤᱝ ᱦᱚᱸ, ᱱᱩᱭ ᱦᱚᱸ ᱵᱟᱞᱮᱥᱚᱨ ᱨᱤᱱᱤᱡ ᱠᱟᱱᱟ ᱯᱟᱪᱮ? ᱦᱮᱸ᱾ ᱟᱪᱪᱷᱟ, ᱴᱷᱤᱠ ᱜᱮᱭᱟ᱾ ᱦᱮᱸ᱾ ᱴᱷᱤᱠ ᱜᱮᱭᱟ, ᱛᱟᱵᱚᱱ ᱩᱴᱷᱟᱹᱣ ᱩᱛᱟᱹᱨᱚᱜ ᱠᱟᱱᱟᱞᱮ, ᱟᱨ ᱜᱟᱯᱟ ᱠᱚᱫᱚ ᱱᱟᱜ ᱥᱟᱠᱨᱟᱛ ᱯᱚᱨᱚᱵᱽ ᱵᱮᱥ ᱴᱷᱤᱠ ᱢᱟᱱᱟᱣ ᱦᱩᱭᱩᱜᱼᱟ ᱱᱟᱜ᱾ ᱟᱨ तो वही तो, सुबह के समय 15 को जाएंगे। ᱵᱤᱫᱟᱹᱭ ᱵᱮᱲᱟ ᱨᱮ ᱢᱮᱫ ᱫᱟᱜ ᱟᱞᱚᱢ ᱡᱚᱨᱚᱭᱟ᱾ ᱮᱠᱫᱚᱢ, ᱵᱤᱫᱟᱹᱭ ᱵᱮᱲᱟ ᱨᱮ ᱢᱮᱫ ᱫᱟᱜ ᱟᱞᱚᱢ ᱦᱳᱭ᱾ ᱟᱨ ᱯᱟᱨᱟᱵᱽ ᱫᱚ ᱵᱮᱥ ᱴᱷᱤᱠ ᱢᱟᱱᱟᱣ ᱢᱮ, ᱵᱟᱹᱣᱰᱤ ᱯᱟᱨᱟᱵᱽ ᱛᱮᱦᱮᱧ᱾ ᱟᱨ ᱱᱚᱣᱟ ᱫᱚ ᱡᱟᱹᱫᱩᱜᱚᱲᱟ ᱠᱟᱱᱟ ᱛᱟᱵᱚᱱ᱾ 2 days later. ᱟᱨ ᱛᱮᱦᱮᱧ ᱫᱚ ᱱᱟᱦᱟᱜ ᱜᱩᱨᱩᱵᱟᱨ ᱠᱟᱱᱟ, ᱢᱮᱱᱫᱚ ᱱᱟᱦᱟᱜ 15 ᱛᱟᱹᱨᱤᱠᱷ, ᱢᱮᱱᱫᱚ ᱥᱟᱠᱨᱟᱛ ᱫᱚᱥᱟᱨ ᱢᱟᱦᱟ ᱫᱤᱱ᱾ ᱟᱨ ᱦᱚᱞᱟ ᱢᱟ ᱱᱟᱦᱟᱜ ᱥᱟᱠᱨᱟᱛ ᱯᱚᱨᱚᱵᱽ ᱛᱟᱦᱮᱸ ᱠᱟᱱᱟ ᱛᱟᱵᱚᱱ, ᱟᱫᱚ ᱤᱧ ᱫᱚ ᱥᱟᱠᱨᱟᱛ ᱯᱚᱨᱚᱵᱽ ᱵᱮᱥ ᱴᱷᱤᱠ ᱵᱟᱹᱧ ᱢᱟᱱᱟᱣ ᱫᱟᱲᱮᱭᱟᱫᱟ, ᱫᱩᱠ ᱨᱮᱱᱟᱜ ᱠᱟᱛᱷᱟ ᱛᱟᱵᱚᱱ᱾ ᱪᱮᱫᱟᱜ ᱥᱮ ᱦᱚᱞᱟ ᱵᱟ ᱢᱟᱫᱷᱮᱨ ᱦᱤᱞᱳᱜ ᱢᱟ ᱱᱟᱦᱟᱜ ᱡᱟᱦᱟᱸ ᱵᱟᱞᱮᱥᱚᱨ ᱯᱷᱩᱴᱵᱚᱞ ᱠᱷᱮᱞᱳᱰ ᱴᱩᱨᱱᱟᱢᱮᱱᱴ ᱞᱮ ᱥᱮᱱ ᱞᱮᱱᱟ ᱛᱟᱵᱚᱱ, ᱚᱸᱰᱮ ᱠᱷᱚᱱᱟᱜ ᱨᱩᱣᱟᱹᱲ ᱠᱟᱛᱮ ᱢᱟ ᱠᱤᱝᱯᱷᱤᱥᱚᱨ ᱦᱟᱛᱟ ᱰᱮᱨᱟ ᱨᱮ ᱵᱟᱥᱟ ᱦᱩᱭᱱᱟ᱾ ᱮᱱᱠᱷᱟᱱ ᱠᱤᱝᱯᱷᱤᱥᱚᱨ ᱦᱟᱛᱟ ᱰᱮᱨᱟ ᱨᱮ ᱵᱟᱥᱟ ᱦᱩᱭᱮᱱ ᱠᱷᱟᱱ ᱫᱚ ᱦᱚᱞᱟ ᱜᱮ ᱱᱟᱦᱟᱜ ᱠᱤᱝᱯᱷᱤᱥᱚᱨ ᱦᱟᱛᱟ ᱠᱷᱚᱱᱟᱜ ᱵᱚᱥ ᱜᱟᱹᱰᱤ ᱛᱮ ᱱᱟᱦᱟᱜ ᱚᱲᱟᱜ ᱤᱧ ᱦᱮᱡ ᱮᱱᱟ᱾ ᱟᱫᱚ ᱚᱱᱠᱟ ᱠᱚᱰᱨᱟ ᱡᱟᱹᱯᱤᱫ ᱥᱟᱱᱟᱧ ᱠᱟᱱᱟ ᱛᱟᱦᱮᱸᱫ, ᱢᱟᱱᱮ ᱵᱟᱨ ᱯᱮ ᱫᱤᱱ ᱴᱨᱟᱵᱷᱮᱞᱤᱝ, ᱢᱟᱱᱮ ᱩᱸᱫᱷᱤ ᱛᱮ ᱛᱟᱵᱚᱱ, ᱢᱟᱱᱮ ᱵᱚᱥ ᱜᱟᱹᱰᱤ ᱨᱮᱦᱚᱸ ᱦᱚᱞᱟᱧ ᱡᱟᱹᱯᱤᱫ ᱞᱟᱜ ᱛᱟᱦᱮᱸᱫ᱾ ᱢᱟᱱᱮ ᱟᱞᱮ ᱠᱷᱟᱫᱚᱬᱮ ᱪᱷᱚᱠᱚ ᱠᱚᱦᱚᱸ ᱠᱚ ᱯᱟᱨᱚᱢ ᱟᱠᱟᱫᱤᱧᱟ ᱵᱚᱥ ᱵᱟᱞᱟ, ᱦᱟᱱᱟ ᱠᱷᱮᱨᱱᱟ ᱥᱮᱫ ᱨᱮᱠᱚ ᱟᱬᱜᱚ ᱟᱠᱟᱫᱤᱧᱟ ᱛᱟᱵᱚᱱ᱾ ᱟᱫᱚ ᱡᱟᱹᱯᱤᱫ ᱞᱮᱫ ᱛᱟᱦᱮᱸᱫ ᱜᱟᱹᱰᱤ ᱨᱮ, ᱴᱟᱴᱠᱟᱧ ᱮᱵᱷᱮᱱ ᱮᱱᱟ, ᱵᱟᱹᱧ ᱢᱮᱱᱟ ᱠᱷᱮᱨᱱᱟᱧ ᱥᱮᱴᱮᱨ ᱟᱠᱟᱱᱟᱧ ᱢᱮᱱᱟ, ᱯᱟᱨᱚᱢ ᱠᱤᱫᱤᱧᱟ ᱠᱚ ᱟᱞᱮ ᱟᱹᱛᱩ᱾ ᱟᱫᱚ ᱚᱱᱮ ᱚᱱᱠᱟ ᱠᱷᱮᱨᱱᱟ ᱨᱮ ᱟᱬᱜᱚ ᱠᱟᱛᱮᱫ ᱦᱚᱞᱟ ᱚᱲᱟᱜ ᱤᱧ ᱥᱮᱴᱮᱨ ᱮᱱᱟ ᱛᱟᱵᱚᱱ᱾ ᱦᱚᱞᱟ ᱚᱲᱟᱜ ᱥᱮᱴᱮᱨ ᱠᱟᱛᱮᱫ ᱡᱤᱞ ᱩᱛᱩ ᱥᱟᱞᱟᱜ ᱫᱟᱠᱟᱧ ᱡᱚᱢ ᱠᱮᱫᱼᱟ, ᱟᱨᱦᱚᱸᱧ ᱡᱟᱹᱯᱤᱫ ᱠᱮᱫᱼᱟ᱾ ᱢᱟᱱᱮ ᱦᱚᱞᱟ ᱫᱚ ᱡᱟᱹᱯᱤᱫ ᱛᱮᱜᱮ ᱜᱮ ᱱᱟᱦᱟᱜ ᱯᱟᱨᱚᱢ ᱟᱠᱟᱱᱟ᱾ ᱦᱚᱞᱟ ᱫᱚ ᱥᱟᱠᱨᱟᱛ ᱯᱚᱨᱚᱵᱽ ᱞᱮᱠᱟ ᱤᱧ ᱫᱚ ᱵᱟᱹᱧ ᱵᱩᱡᱷᱟᱹᱣ ᱠᱟᱜᱼᱟ ᱛᱟᱵᱚᱱ ᱦᱚᱞᱟᱱᱟᱜ ᱫᱤᱱ ᱫᱚ᱾ ᱟᱫᱚ ᱚᱱᱮ ᱚᱱᱠᱟ ᱱᱟᱦᱟᱜ ᱟᱹᱰᱤ ᱢᱩᱥᱠᱤᱞ ᱜᱮ᱾ ᱟᱫᱚ ᱛᱮᱦᱮᱧ ᱢᱟ ᱱᱟᱦᱟᱜ 15 ᱛᱟᱹᱨᱤᱠᱷ ᱠᱟᱱᱟ᱾ ᱟᱫᱚ ᱥᱟᱠᱨᱟᱛ ᱯᱚᱨᱚᱵᱽ ᱢᱟ ᱚᱱᱮ ᱚᱱᱠᱟ ᱯᱟᱨᱚᱢᱮᱱᱟ᱾ ᱟᱯᱮ ᱥᱮᱫ ᱠᱚᱜᱮ ᱪᱮᱫ ᱞᱮᱠᱟ ᱥᱟᱠᱨᱟᱛ ᱯᱚᱨᱚᱵᱽ ᱠᱚᱯᱮ ᱢᱟᱱᱟᱣ ᱠᱮᱫᱼᱟ ᱛᱟᱵᱚᱱ, ᱤᱧ ᱱᱚᱣᱟ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ᱾ ᱟᱨ ᱱᱤᱛᱚᱜ ᱫᱚ ᱱᱟᱦᱟᱜ ᱟᱞᱮᱭᱟᱜ ᱵᱟᱲᱜᱮ ᱠᱷᱟᱹᱨᱟᱹᱭ ᱵᱟᱹᱫᱽ ᱥᱮᱫ ᱦᱮᱡ ᱦᱩᱭ ᱟᱠᱟᱱᱟ᱾ ᱟᱨ ᱟᱞᱮᱭᱟᱜ ᱠᱷᱟᱹᱨᱟᱹᱭ ᱨᱮ ᱛᱟᱵᱚᱱ ᱦᱩᱲᱩ ᱛᱤᱱᱟᱹᱜ ᱜᱟᱱ ᱵᱟᱞᱮ ᱤᱫᱤ ᱪᱟᱵᱟ ᱟᱠᱟᱫ ᱫᱚ, ᱥᱤᱢ ᱠᱚᱠᱚ ᱡᱚᱢᱮᱫᱼᱟ ᱛᱚ, ᱟᱫᱚᱧ ᱢᱮᱱᱮᱫᱼᱟ ᱦᱟᱯᱮ ᱩᱱᱠᱩ ᱠᱚᱧ ᱞᱟᱜᱟ ᱵᱟᱲᱟ ᱦᱟᱛᱟᱲ ᱠᱚ ᱠᱷᱟᱹᱛᱤᱨ ᱛᱮ ᱱᱟᱦᱟᱜ ᱟᱞᱮᱭᱟᱜ ᱵᱟᱲᱜᱮ ᱠᱷᱟᱹᱨᱟᱹᱭ ᱵᱟᱹᱫᱽ ᱥᱮᱫ ᱱᱟᱦᱟᱜ ᱤᱧ ᱦᱮᱡ ᱟᱠᱟᱱᱟ ᱛᱟᱵᱚᱱ᱾ ᱟᱫᱚ ᱟᱨ ᱢᱤᱫᱴᱟᱜ ᱠᱟᱛᱷᱟ ᱛᱟᱵᱚᱱ ᱵᱟᱹᱧ ᱞᱟᱹᱭ ᱥᱚᱫᱚᱨ ᱧᱚᱜ ᱟᱠᱟᱫ ᱯᱮᱭᱟ᱾ ᱟᱞᱮ ᱟᱹᱛᱩ ᱨᱮ ᱢᱤᱫᱴᱟᱜ ᱜᱷᱚᱴᱚᱱᱟ ᱜᱷᱚᱴᱟᱣ ᱟᱠᱟᱱᱟ, ᱢᱮᱱᱫᱚ ᱱᱟᱦᱟᱜ 10 ᱛᱟᱹᱨᱤᱠᱷ, ᱢᱮᱱᱫᱚ ᱱᱚᱣᱟ ᱢᱟᱥ 10 ᱛᱟᱹᱨᱤᱠᱷ ᱜᱮ ᱜᱷᱚᱴᱚᱱᱟ ᱜᱷᱚᱴᱟᱣ ᱟᱠᱟᱱ ᱫᱚ, ᱟᱫᱚ ᱚᱠᱚᱭᱟᱜ ᱦᱚᱸ ᱠᱷᱚᱭ ᱠᱷᱚᱛᱤ ᱠᱚᱫᱚ ᱵᱟᱝ ᱦᱩᱭ ᱟᱠᱟᱱᱟ᱾ ᱟᱫᱚ ᱟᱯᱮ ᱠᱚ ᱵᱟᱲᱟᱭ ᱦᱚᱪᱚ ᱞᱟᱹᱜᱤᱫ ᱜᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ ᱛᱟᱵᱚᱱ᱾ ᱟᱫᱚ ᱚᱱᱟ ᱵᱷᱤᱰᱤᱭᱳ ᱠᱞᱤᱯ ᱜᱮ ᱢᱟᱲᱟᱝ ᱵᱚᱱ ᱧᱮᱞ ᱞᱟᱹᱜᱤᱫ, ᱤᱱᱟᱹ ᱯᱚᱨ ᱱᱟᱦᱟᱜ ᱵᱚᱱ ᱨᱚᱯᱚᱲᱟ ᱛᱟᱵᱚᱱ᱾ ᱟᱨ ᱛᱟᱵᱚᱱ ᱛᱮᱦᱮᱧ ᱡᱩᱫᱤ ᱫᱚᱢᱚᱠᱚᱲ ᱜᱟᱹᱰᱤ ᱵᱟᱝ ᱦᱮᱡ ᱠᱚᱜᱼᱟ, ᱢᱟᱱᱮ ᱚᱲᱟᱜ ᱫᱷᱟᱹᱵᱤᱡ ᱦᱩᱱᱟᱹᱝ ᱟᱛᱟᱨ ᱥᱮᱴᱮᱨ ᱠᱚᱜᱼᱟ ᱛᱟᱵᱚᱱ, ᱢᱟᱱᱮ ᱱᱮᱜᱼᱮ ᱱᱤᱱᱟᱹᱜ ᱫᱷᱟᱹᱵᱤᱡ ᱜᱮ ᱥᱮᱴᱮᱨ ᱞᱮᱱᱟ᱾ ᱟᱨ ᱚᱠᱚᱭ ᱪᱚᱠᱚ ᱟᱛᱟᱨ ᱠᱟᱫᱟ, ᱢᱟᱱᱮ ᱚᱱᱠᱟ ᱠᱚᱰᱨᱟ ᱡᱩᱞ ᱮᱱᱟ ᱯᱩᱨᱟᱹ ᱜᱚᱴᱟ, ᱦᱟᱱᱟ ᱡᱟᱦᱟᱸ ᱱᱟᱦᱟᱜ ᱤᱭᱟᱹ ᱜᱮ ᱧᱮᱞᱚᱜ ᱠᱟᱱᱟ, ᱦᱮᱸᱫᱮ ᱦᱮᱸᱫᱮ ᱜᱮ ᱛᱟᱵᱚᱱ, ᱯᱩᱨᱟᱹ ᱜᱚᱴᱟ ᱡᱩᱞ ᱮᱱᱟ᱾ ᱟᱨ ᱦᱟᱱᱛᱮ ᱦᱚᱸ ᱡᱩᱞᱩᱜ ᱠᱟᱱ ᱜᱮᱭᱟ, ᱵᱟᱭ ᱤᱬᱤᱡ ᱪᱟᱵᱟ ᱟᱠᱟᱱᱟ᱾ ᱟᱫᱚ ᱱᱚᱜᱼᱚᱭ ᱱᱟᱦᱟᱜ ᱛᱟᱵᱚᱱ ᱫᱚᱢᱚᱠᱚᱲᱚ ᱜᱟᱹᱰᱤ ᱱᱟᱦᱟᱜ ᱦᱮᱡ ᱮᱱᱛᱮ ᱱᱟᱦᱟᱜ ᱱᱩᱠᱩ ᱱᱟᱦᱟᱜ ᱯᱷᱟᱭᱟᱨ ᱰᱤᱯᱟᱨᱴᱢᱮᱱᱴ ᱟᱫᱚ ᱠᱚ ᱤᱬᱤᱡ ᱠᱮᱜᱼᱟ ᱱᱟᱦᱟᱜ᱾ ᱟᱫᱚ ᱦᱟᱱᱛᱮ ᱦᱚᱸ ᱤᱬᱤᱡ ᱠᱚ ᱪᱷᱩᱴᱟᱹᱣ ᱠᱟᱱᱟ᱾ ᱟᱫᱚ ᱤᱧ ᱱᱚᱣᱟ ᱦᱚᱨ ᱯᱟᱦᱴᱟ ᱥᱮᱫ ᱠᱷᱚᱱᱟᱜ ᱜᱮ ᱱᱟᱦᱟᱜ ᱵᱷᱤᱰᱤᱭᱳ ᱠᱟᱹᱴᱤᱡ ᱤᱧ ᱵᱮᱱᱟᱣ ᱧᱚᱜᱮᱫᱼᱟ ᱛᱟᱵᱚᱱ᱾ ᱟᱨ ᱟᱹᱰᱤ ᱠᱚᱰᱨᱟ ᱮᱱᱟᱝ ᱫᱚ ᱡᱩᱞᱩᱜ ᱠᱟᱱᱟ ᱛᱟᱦᱮᱸᱫ᱾ ᱟᱫᱚ ᱱᱮᱛᱮ ᱢᱟ ᱱᱟᱦᱟᱜ ᱟᱞᱮ ᱟᱹᱛᱩ ᱠᱟᱱᱟ ᱛᱟᱵᱚᱱ, ᱟᱨ ᱠᱤᱪᱷᱩ ᱜᱷᱟᱹᱲᱤᱡ ᱯᱚᱨᱮ ᱟᱨ ᱱᱚᱣᱟ ᱡᱩᱞᱩᱜ ᱡᱚᱠᱷᱚᱱ ᱚᱱᱠᱟ ᱦᱟᱱᱛᱮ ᱠᱷᱚᱱᱟᱜ ᱦᱚᱭ ᱛᱟᱦᱮᱸᱫ ᱦᱤᱡᱩᱜ ᱠᱟᱱᱟ, ᱢᱟᱱᱮ ᱡᱩᱞᱩᱜ ᱡᱚᱠᱷᱚᱱ ᱫᱚ ᱦᱟᱣᱟ ᱚᱠᱟ ᱠᱷᱚᱱᱟᱜ ᱦᱤᱡᱩᱜᱼᱟ ᱪᱮ ᱪᱮᱫ ᱞᱮᱠᱟ ᱮᱱᱛᱮᱫ, ᱢᱟᱱᱮ ᱟᱹᱰᱤ ᱠᱚᱰᱨᱟ ᱛᱟᱦᱮᱸᱫ ᱡᱩᱞᱩᱜ ᱠᱟᱱᱟ᱾ ᱢᱟᱱᱮ ᱚᱲᱟᱜ ᱦᱩᱱᱟᱹᱝ ᱥᱮᱴᱮᱨ ᱠᱚᱜ ᱠᱷᱟᱱ ᱫᱚ ᱟᱹᱛᱩ ᱠᱚᱫᱚ ᱦᱩᱱᱟᱹᱝ ᱟᱛᱟᱨ ᱪᱟᱵᱟ ᱜᱚᱫ ᱠᱚᱜᱼᱟ ᱛᱟᱵᱚᱱ᱾ ᱟᱨ ᱱᱚᱜᱼᱚᱭ ᱱᱚᱝᱠᱟ ᱟᱫᱚ ᱠᱚ ᱤᱬᱤᱡ ᱠᱮᱜᱼᱟ, ᱱᱤᱛᱚᱜ ᱫᱚ ᱪᱮᱫ ᱨᱤᱠᱥ ᱜᱮ ᱵᱟᱹᱪᱩᱜᱼᱟ᱾ ᱟᱨ ᱦᱟᱱᱛᱮ ᱫᱚ ᱡᱩᱞᱩᱜ ᱠᱟᱱ ᱜᱮᱭᱟ ᱛᱟᱵᱚᱱ᱾ ᱱᱩᱠᱩ ᱠᱚ ᱮᱱᱮᱡ ᱱᱟᱦᱟᱜ ᱠᱚ ᱥᱮᱱ ᱞᱮᱱᱟ, ᱟᱞᱮ ᱟᱹᱛᱩ ᱨᱮᱱ ᱵᱤᱴᱤ ᱜᱤᱫᱽᱨᱟᱹ ᱛᱟᱠᱚ, ᱫᱟᱹᱭ ᱠᱚ, ᱦᱤᱞᱤ ᱠᱚ, ᱵᱟᱹᱦᱩ ᱠᱚ᱾ ᱟᱨ ᱦᱟᱱᱟ ᱡᱟᱦᱟᱸ ᱥᱮᱫ ᱦᱟᱱᱛᱮ ᱱᱟᱦᱟᱜ ᱡᱩᱞᱩᱜ ᱠᱟᱱ ᱜᱮᱭᱟ, ᱚᱱᱛᱮ ᱫᱚ ᱛᱟᱵᱚᱱ ᱢᱟᱲᱜᱷᱟᱴᱤ ᱮᱨᱤᱭᱟ ᱠᱟᱱᱟ᱾ ᱚᱱᱛᱮ ᱫᱚ ᱟᱹᱰᱤ ᱠᱚᱰᱨᱟ ᱡᱩᱞ ᱮᱱᱟ᱾ ᱱᱚᱜᱼᱚ ᱱᱚᱝᱠᱟ ᱛᱟᱵᱚᱱ ᱢᱩᱥᱠᱤᱞ ᱜᱮ᱾ ᱡᱩᱞ ᱡᱚᱠᱷᱟᱜ ᱵᱟᱹᱧ ᱫᱮᱠᱷᱟᱣ ᱫᱟᱲᱮᱭᱟᱜ ᱯᱮᱭᱟ, ᱛᱟᱭᱱᱚᱢ ᱛᱟᱭᱱᱚᱢ ᱜᱤᱧ ᱫᱮᱠᱷᱟᱣ ᱟᱯᱮ ᱠᱟᱱᱟ ᱛᱟᱵᱚᱱ᱾ ᱟᱫᱚ ᱱᱤᱛᱚᱜ ᱫᱚ ᱪᱮᱫ ᱨᱤᱠᱥ ᱜᱮ ᱵᱟᱹᱪᱩᱜᱼᱟ, ᱵᱚᱛᱚᱨ ᱜᱮ ᱵᱟᱹᱪᱩᱜᱼᱟ᱾ ᱟᱹᱰᱤ ᱠᱮᱴᱮᱡ ᱡᱩᱞ ᱮᱱᱟ᱾ ᱟᱨ ᱦᱟᱱᱟ ᱡᱟᱦᱟᱸ ᱵᱩᱨᱩ ᱧᱮᱞᱚᱜ ᱠᱟᱱᱟ ᱛᱟᱵᱚᱱ, ᱚᱱᱟ ᱫᱚ ᱵᱩᱰᱷᱟᱹ ᱨᱟᱲᱟ ᱵᱩᱨᱩ ᱠᱟᱱᱟ ᱱᱟᱦᱟᱜ᱾ ᱟᱨ ᱱᱚᱣᱟ ᱡᱟᱦᱟᱸ ᱠᱚ ᱟᱛᱟᱨ ᱟᱠᱟᱫᱼᱟ ᱪᱮ ᱛᱟᱵᱚᱱ, ᱱᱚᱣᱟ ᱫᱚ ᱦᱟᱱᱟ ᱵᱚᱫᱲᱟ ᱥᱮᱫ ᱨᱮ ᱟᱛᱟᱨ ᱠᱟᱛᱮᱫ ᱦᱮᱡ ᱟᱠᱟᱱᱟ᱾ ᱱᱚᱣᱟ ᱫᱚ ᱱᱚᱣᱟ ᱟᱞᱮ ᱥᱮᱫ ᱨᱮᱫᱚ ᱵᱟᱠᱚ ᱟᱛᱟᱨ ᱟᱠᱟᱫᱼᱟ, ᱢᱟᱱᱮ ᱮᱱᱛᱮ ᱠᱷᱚᱱᱟᱜ ᱟᱛᱟᱨ ᱠᱟᱛᱮᱫ ᱢᱟᱱᱮ ᱢᱤᱫ ᱰᱚᱸᱰᱮᱠ ᱠᱷᱟᱱ ᱜᱮ ᱱᱚᱣᱟ ᱟᱞᱮ ᱟᱹᱛᱩ ᱥᱮᱴᱮᱨ ᱜᱚᱫ ᱮᱱᱟ᱾ ᱟᱨ ᱠᱤᱪᱷᱩ ᱜᱷᱟᱹᱲᱤᱡ ᱡᱩᱫᱤ ᱦᱩᱱᱟᱹᱝ ᱫᱷᱮᱭᱟᱱ ᱵᱟᱞᱮ ᱮᱢᱟᱫᱼᱟ, ᱮᱱᱠᱷᱟᱱ ᱫᱚ ᱦᱩᱱᱟᱹᱝ ᱟᱹᱛᱩ ᱠᱚᱦᱚᱸ ᱥᱮᱴᱮᱨ ᱜᱚᱫ ᱠᱚᱜᱼᱟ ᱛᱟᱵᱚᱱ᱾ ᱱᱚᱣᱟ ᱫᱚᱢᱚᱠᱚᱞ ᱜᱟᱹᱰᱤ ᱱᱟᱦᱟᱜ ᱱᱚᱜᱼᱚ ᱱᱚᱝᱠᱟ ᱦᱮᱡ ᱮᱱ ᱛᱮ ᱱᱟᱦᱟᱜ ᱯᱟᱹᱲᱤᱡ ᱯᱷᱩᱨᱪᱟᱹ ᱜᱚᱫ ᱠᱮᱜᱼᱟ᱾ ᱯᱩᱨᱟᱹ ᱢᱟᱱᱮ ᱦᱮᱸᱫᱮ ᱜᱮ ᱧᱮᱞᱚᱜ ᱠᱟᱱᱟ᱾ ᱟᱨ ᱱᱩᱠᱩ ᱛᱤᱱᱟᱹᱜ ᱜᱟᱱ ᱯᱷᱟᱭᱟᱨᱢᱮᱱ ᱢᱮᱱᱟᱜ ᱠᱚᱣᱟ, ᱱᱩᱠᱩ ᱦᱚᱸ ᱯᱩᱨᱟᱹ ᱤᱬᱤᱡ ᱨᱮᱠᱚ ᱪᱷᱩᱴᱟᱹᱣ ᱞᱮᱱᱟ᱾ ᱱᱩᱠᱩ ᱟᱞᱮ ᱟᱹᱛᱩ ᱨᱮᱱ ᱜᱮ, ᱢᱮᱱᱫᱚ ᱱᱩᱠᱩ ᱫᱚ ᱥᱟᱨᱡᱚᱢᱰᱤ ᱟᱹᱛᱩ ᱨᱮᱱ ᱠᱟᱱᱟ ᱠᱚ᱾ ᱟᱨ ᱪᱮᱫ ᱞᱮᱠᱟ? ᱴᱷᱤᱠ ᱜᱮᱭᱟ᱾ ᱟᱯᱮ ᱥᱚᱨᱠᱟᱨ ᱪᱟᱹᱠᱨᱤ ᱮᱢ ᱫᱚᱨᱠᱟᱨ ᱛᱟᱦᱮᱸ ᱞᱮᱱᱟ᱾ ᱦᱮᱸ᱾ ᱮᱢᱟᱞᱮ ᱠᱟᱱᱟ, ᱟᱞᱮ ᱩᱱᱟᱹᱜ ᱟᱯᱮ ᱱᱚᱜᱼᱚ ᱱᱚᱝᱠᱟ ᱠᱩᱨᱩᱢᱩᱴᱩ ᱞᱮ ᱪᱷᱩᱴᱟᱹᱣ ᱟᱠᱟᱱᱟ᱾ ᱚᱱᱟ᱾ ᱟᱨ ᱱᱩᱭ ᱢᱟ, ᱦᱮᱸ? ᱦᱟᱱᱮ ᱰᱚᱵᱚᱞ ᱞᱮᱱ ᱢᱟᱹᱞ ᱯᱩᱠᱷᱨᱤ ᱟᱨ ᱚᱱᱟ ᱠᱟᱹᱥᱤ ᱞᱟᱴᱟ ᱠᱟᱱᱟ ᱪᱮ? ᱚᱸᱰᱮ ᱵᱟᱭ ᱪᱟᱞᱟᱜ᱾ ᱚᱸᱰᱮ ᱫᱚ ᱢᱮᱱᱟᱜ ᱠᱚᱫᱚ ᱩᱱᱠᱩ᱾ ᱟᱨ ᱚᱠᱚᱭ ᱟᱛᱟᱨ ᱠᱮᱜᱼᱟ? ᱚᱱᱟ ᱫᱚ ᱪᱤᱠᱟᱹᱢ ᱵᱟᱰᱟᱭᱟ? ᱠᱷᱟᱹᱞᱤ ᱦᱚᱲ ᱛᱚ ᱢᱟᱱᱮ ᱱᱚᱣᱟ ᱫᱚ ᱵᱚᱫᱲᱟ ᱥᱮᱫ ᱠᱷᱚᱱᱟᱜ ᱦᱮᱡ, ᱠᱚ ᱢᱮᱱᱮᱜᱼᱟ᱾ ᱵᱚᱫᱲᱟ ᱥᱮᱫ ᱠᱷᱚᱱᱟᱜ ᱪᱮ ᱚᱠᱟ ᱥᱮᱫ ᱠᱷᱚᱱᱟᱜ? ᱚᱱᱛᱮ ᱠᱷᱚᱱᱟᱜ ᱜᱮ ᱚᱠᱟ ᱥᱮᱫ ᱠᱷᱚᱱ ᱪᱚ᱾ ᱟᱫᱚ ᱚᱠᱚᱭ ᱟᱛᱟᱨ ᱟᱠᱟᱜᱼᱟ ᱱᱮᱛᱟᱨ? ᱚᱱᱟ ᱫᱚ ᱵᱟᱭ, ᱚᱠᱚᱭᱮᱢ ᱴᱷᱤᱠᱟᱹᱭᱟ? ᱟᱨ ᱦᱚᱭ ᱦᱚᱸᱭ ᱦᱚᱭᱮᱜᱼᱟ ᱛᱚ ᱥᱚᱸᱜᱮ᱾ ᱦᱚᱭ ᱢᱮᱱᱛᱮ ᱤᱭᱟᱹᱭᱮᱱᱟ, ᱵᱟᱠᱷᱟᱱ ᱜᱚᱴᱟ ᱦᱟᱱᱛᱮ ᱠᱷᱚᱱ ᱦᱚᱭ ᱠᱮᱫ ᱠᱷᱟᱱ ᱫᱚ ᱡᱚᱛᱟ ᱥᱟᱨᱡᱚᱢ ᱰᱤ ᱦᱚᱭ ᱟᱨ ᱱᱮᱛᱟᱨ ᱢᱟ ᱛᱟᱵᱚᱱ ᱚᱱᱟ ᱢᱮᱥᱤᱱ ᱠᱚᱛᱮ ᱜᱮ, ᱢᱟᱱᱮ ᱢᱮᱥᱤᱱ ᱠᱚᱛᱮ ᱦᱩᱲᱩ ᱠᱚᱵᱚ ᱫᱟᱞ ᱦᱚᱪᱚᱭᱮᱫᱼᱟ ᱪᱮ ᱵᱟᱹᱫᱽ ᱠᱚᱨᱮ ᱜᱮ, ᱮᱱᱠᱷᱟᱱ ᱚᱱᱟ ᱵᱩᱥᱩᱵ ᱠᱚᱢᱟ ᱵᱚᱦᱩᱛ ᱜᱮ ᱛᱟᱦᱮᱱ ᱠᱟᱱᱟ ᱵᱟᱹᱫᱽ ᱠᱚᱨᱮ ᱦᱚᱸ, ᱚᱱᱟ ᱠᱚᱛᱮ ᱦᱚᱸ ᱟᱹᱰᱤ ᱥᱚᱠᱛᱚ ᱵᱟᱝ ᱠᱟᱱᱟ ᱠᱚ, ᱵᱟᱠᱚ ᱤᱬᱤᱡ ᱠᱟᱱᱟ᱾ ᱚᱱᱟ ᱠᱚᱛᱮ ᱦᱚᱸ ᱟᱹᱰᱤ ᱥᱚᱠᱛᱚ ᱡᱩᱞ ᱮᱱᱟ ᱛᱟᱵᱚᱱ᱾ ᱟᱨ ᱵᱟᱭ ᱤᱬᱤᱡ ᱟᱠᱟᱱ ᱜᱮᱭᱟ᱾ ᱟᱨ ᱚᱠᱟᱭ ᱱᱟᱠᱚ ᱯᱷᱟᱭᱟᱨᱢᱮᱱ ᱱᱩᱠᱩ ᱤᱭᱟᱹ ᱵᱟᱞᱟ? ᱩᱱᱠᱩ ᱚᱠᱟᱨᱮ? ᱦᱟᱱᱛᱮ ᱨᱮ ᱢᱮᱱᱟᱜ ᱠᱚᱣᱟ, ᱟᱫᱷᱟ ᱢᱟ ᱦᱟᱱᱛᱮ ᱨᱮᱜᱮ᱾ ᱚ ᱦᱚᱸ᱾ ᱩᱱᱠᱩ ᱠᱷᱟᱹᱞᱤ ᱜᱮ᱾ ᱠᱷᱟᱹᱞᱤ ᱜᱮ? ᱡᱟᱱᱛᱟ ᱰᱩᱝᱨᱤ ᱟᱨ ᱢᱤᱫ ᱵᱟᱭ ᱦᱮᱡ ᱠᱚᱜ ᱠᱷᱟᱱ ᱫᱚ ᱟᱛᱟᱨ ᱠᱚᱜᱼᱟ ᱱᱚᱣᱟ᱾ ᱦᱳᱭ ᱛᱚ᱾ ᱴᱷᱤᱠ᱾ ᱱᱚᱛᱮ ᱠᱷᱚᱱ ᱫᱚ ᱪᱟᱞᱟᱜ ᱠᱟᱱ ᱛᱟᱦᱮᱸᱫ᱾ ᱟᱨ ᱱᱚᱣᱟ ᱫᱚ ᱱᱟᱦᱟᱜ ᱦᱟᱱᱮ ᱟᱞᱮ ᱟᱹᱛᱩ ᱛᱟᱵᱚᱱ᱾ ᱞᱟᱜᱮ ᱫᱚ ᱚᱠᱚᱭ ᱪᱚ ᱢᱤᱫ ᱦᱚᱲ ᱜᱮ ᱢᱮᱱᱟᱭᱟ ᱚᱸᱰᱮ ᱦᱚᱸ᱾ ᱢᱤᱫ ᱦᱚᱲ ᱦᱟᱨᱞᱟ ᱠᱮᱫ ᱠᱷᱟᱱ ᱜᱮ ᱚᱰᱚᱠ ᱜᱚᱫᱚᱜ ᱫᱚ ᱥᱚᱸᱜᱮ᱾ ᱦᱟᱱᱮ ᱡᱩᱞ ᱟᱠᱟᱱ ᱜᱮᱭᱟ, ᱱᱤᱛᱚᱜ ᱦᱚᱸ ᱵᱟᱭ ᱪᱟᱵᱟ ᱟᱠᱟᱱ ᱜᱮᱭᱟ ᱛᱟᱵᱚᱱ᱾ ᱟᱨ ᱚᱱᱮ ᱚᱱᱠᱟ ᱛᱟᱵᱚᱱ ᱥᱚᱨᱴᱠᱟᱴ ᱵᱷᱤᱰᱤᱭᱳ ᱢᱟᱫᱽᱫᱷᱚᱢ ᱛᱮᱧ ᱫᱮᱠᱷᱟᱣᱟᱫ ᱯᱮᱭᱟ ᱛᱟᱵᱚᱱ ᱟᱞᱮ ᱟᱹᱛᱩ ᱚᱱᱮ ᱚᱱᱠᱟ ᱡᱩᱞ ᱯᱩᱪᱩᱡ ᱮᱱᱟ᱾ ᱟᱫᱚ ᱤᱬᱤᱡ ᱡᱤᱛᱟᱹᱣ ᱜᱚᱫ ᱠᱮᱫ ᱛᱮ ᱱᱟᱦᱟᱜ ᱞᱮ ᱚᱱᱮ ᱚᱱᱠᱟ ᱟᱹᱛᱩ ᱥᱮᱫ ᱵᱟᱝ ᱥᱮᱴᱮᱨ ᱞᱮᱱᱟ, ᱵᱟᱠᱷᱟᱱ ᱦᱩᱱᱟᱹᱝ ᱟᱹᱛᱩ ᱠᱚ ᱟᱛᱟᱨ ᱠᱚᱜᱼᱟ ᱛᱟᱵᱚᱱ᱾ ᱟᱫᱚ ᱚᱠᱚᱭ ᱟᱛᱟᱨ ᱟᱠᱟᱫ ᱚᱱᱟ ᱢᱟ ᱪᱮᱠᱟᱢ ᱢᱮᱱ ᱫᱟᱲᱮᱭᱟᱜᱼᱟ᱾ ᱟᱫᱚ ᱱᱚᱣᱟ ᱵᱷᱤᱰᱤᱭᱳ ᱢᱟᱫᱽᱫᱷᱚᱢ ᱛᱮᱜᱮᱧ ᱞᱟᱹᱭ ᱟᱯᱮ ᱠᱟᱱᱟ ᱛᱟᱵᱚᱱ, ᱢᱟᱱᱮ ᱡᱟᱦᱟᱸ ᱠᱚᱨᱮ ᱜᱮ ᱱᱮᱛᱟᱨ ᱢᱟ ᱨᱟᱵᱟᱝ ᱫᱤᱱ ᱦᱚᱸ ᱵᱟᱹᱭ ᱵᱟᱹᱭ ᱛᱮ ᱪᱟᱵᱟᱜ ᱠᱟᱱᱟ, ᱟᱨ ᱥᱤᱛᱩᱝ ᱫᱤᱱ ᱢᱟ ᱱᱟᱦᱟᱜ ᱵᱚᱞᱚᱜ ᱪᱮᱛᱟᱱ ᱨᱮ ᱢᱮᱱᱟᱜ ᱜᱮᱭᱟ ᱛᱟᱵᱚᱱ᱾ ᱟᱫᱚ ᱡᱟᱦᱟᱸ ᱠᱚᱨᱮ ᱜᱮ ᱥᱮᱸᱜᱮᱞ ᱠᱚ ᱡᱩᱞ ᱠᱟᱛᱮᱫ ᱟᱹᱛᱷᱟᱹᱲᱤ ᱟᱞᱚ ᱵᱚ ᱵᱟᱹᱜᱤᱭᱟᱜ ᱢᱟ᱾ ᱟᱨ ᱡᱩᱨᱩᱵ ᱦᱚᱸ ᱱᱮᱛᱟᱨ ᱨᱟᱵᱟᱝ ᱫᱤᱱ ᱵᱚ ᱡᱩᱨᱩᱵ ᱠᱟᱱ ᱜᱮᱭᱟ ᱥᱮᱛᱟᱜ ᱵᱮᱲᱟ ᱠᱚ, ᱡᱩᱞ ᱠᱟᱛᱮᱫ ᱡᱩᱨᱩᱵ ᱵᱷᱟᱜᱟᱣᱮᱱ ᱠᱷᱟᱱ ᱫᱚ ᱚᱱᱟ ᱫᱚ ᱤᱬᱤᱡ ᱛᱟᱨᱟ ᱠᱟᱜ ᱢᱟᱵᱚ᱾ ᱪᱮᱫᱟᱜ ᱥᱮ ᱱᱮᱛᱟᱨ ᱥᱮᱸᱜᱮᱞ ᱡᱤᱱᱤᱥ ᱢᱟᱱᱮ ᱢᱤᱫ ᱰᱚᱸᱰᱮ ᱠᱷᱟᱱ ᱜᱮ ᱟᱛᱟᱨ ᱞᱚ ᱛᱚᱨᱚᱡ ᱜᱚᱫ ᱠᱟᱜᱼᱟᱭ᱾ ᱥᱮᱸᱜᱮᱞ ᱡᱤᱱᱤᱥ ᱩᱱᱟᱹᱜ ᱠᱚᱰᱨᱟ ᱜᱮᱭᱟ᱾ ᱟᱫᱚ ᱦᱟᱱᱟ ᱵᱚᱫᱲᱟ ᱥᱮᱫ ᱨᱮᱠᱚ ᱟᱛᱟᱨ ᱞᱟᱜᱼᱟ ᱠᱚ ᱢᱮᱱᱮᱫ ᱛᱟᱦᱮᱸᱫ, ᱢᱟᱱᱮ ᱢᱤᱫ ᱰᱚᱸᱰᱮ ᱠᱷᱟᱱ ᱜᱮ ᱢᱟᱱᱮ ᱟᱞᱮ ᱟᱹᱛᱩ ᱦᱟᱱᱟ ᱟᱹᱛᱩ ᱵᱟᱦᱮᱨ ᱥᱮᱫ ᱥᱮᱴᱮᱨ ᱜᱚᱫ ᱞᱮᱱᱟ᱾ ᱡᱩᱫᱤ ᱜᱮ ᱦᱩᱱᱟᱹᱝ ᱟᱹᱛᱩ ᱦᱚᱲ ᱦᱚᱸ ᱵᱟᱝ ᱚᱰᱚᱠ ᱠᱟᱛᱮᱫ ᱫᱚᱢᱠᱚᱲ ᱜᱟᱹᱰᱤ ᱦᱩᱱᱟᱹᱝ ᱵᱟᱝ ᱦᱮᱡ ᱠᱚᱜ ᱠᱷᱟᱱ ᱦᱩᱱᱟᱹᱝ ᱚᱲᱟᱜ ᱟᱹᱛᱩ ᱥᱮᱫ ᱟᱹᱛᱩ ᱠᱚ ᱦᱩᱱᱟᱹᱝ ᱚᱲᱟᱜ ᱠᱚ ᱟᱛᱟᱨ ᱮᱦᱚᱵ ᱟᱠᱟᱱ ᱠᱷᱟᱱ ᱦᱩᱱᱟᱹᱝ ᱟᱹᱛᱩ ᱡᱟᱠ ᱦᱩᱱᱟᱹᱝ ᱟᱛᱟᱨ ᱯᱷᱩᱨᱪᱟᱹ ᱠᱚᱜᱼᱟ ᱛᱟᱵᱚᱱ, ᱟᱹᱰᱤ ᱢᱩᱥᱠᱤᱞ ᱜᱮ᱾ ᱟᱫᱚ ᱚᱱᱮ ᱚᱱᱠᱟ ᱚᱥᱩᱵᱤᱫᱷᱟ ᱢᱟ ᱪᱮᱫ ᱦᱚᱸ ᱵᱟᱝ ᱦᱩᱭ ᱞᱮᱱᱟ, ᱜᱷᱚᱴᱚᱱᱟ ᱪᱮᱫ ᱦᱚᱸ ᱵᱟᱝ ᱜᱷᱚᱴᱟᱣ ᱞᱮᱱᱟ᱾ ᱟᱫᱚ ᱜᱷᱚᱴᱟᱣ ᱨᱮᱱᱟᱜ ᱥᱚᱢᱵᱷᱟᱵᱚᱱᱟ ᱚᱱᱮ ᱚᱱᱠᱟ ᱛᱟᱦᱮᱸ ᱜᱚᱫ ᱞᱮᱱᱟ ᱦᱩᱱᱟᱹᱝ᱾ ᱟᱫᱚ ᱵᱷᱟᱜᱽᱭᱚ ᱵᱮᱥᱟ ᱤᱬᱤᱡ ᱡᱤᱛᱟᱹᱣ ᱜᱚᱫ ᱦᱩᱭᱱᱟ᱾ ᱟᱫᱚ ᱚᱱᱟ ᱠᱚᱜᱮ ᱱᱟᱦᱟᱜ ᱱᱚᱣᱟ ᱵᱷᱤᱰᱤᱭᱳ ᱢᱟᱫᱽᱫᱷᱚᱢ ᱛᱮᱧ ᱩᱫᱩᱜ ᱥᱚᱫᱚᱨ ᱧᱚᱜᱟᱫ ᱯᱮᱭᱟ ᱛᱟᱵᱚᱱ᱾ ᱟᱨ ᱱᱚᱝᱠᱟ ᱚᱱᱮ ᱚᱱᱠᱟ ᱱᱟᱦᱟᱜ ᱟᱹᱛᱷᱟᱹᱲᱤ ᱡᱟᱦᱟᱸ ᱠᱚᱨᱮ ᱜᱮ ᱥᱮᱸᱜᱮᱞ ᱠᱚ ᱟᱞᱚ ᱵᱚ ᱡᱩᱞ ᱢᱟ ᱦᱚᱨ ᱵᱤᱨ ᱠᱚᱨᱮ᱾ ᱱᱚᱜᱼᱚ ᱱᱚᱝᱠᱟ ᱥᱮᱸᱜᱮᱞ ᱥᱟᱞᱜᱟᱣ ᱟᱠᱟᱱ ᱠᱷᱟᱱ ᱤᱬᱤᱡ ᱟᱹᱰᱤ ᱢᱩᱥᱠᱤᱞ ᱜᱮᱭᱟ᱾ ᱟᱨ ᱛᱮᱦᱮᱧ ᱢᱟ ᱱᱟᱦᱟᱜ ᱛᱟᱵᱚᱱ ᱚᱱᱮ ᱚᱱᱠᱟ ᱱᱟᱦᱟᱜ 15 ᱛᱟᱹᱨᱤᱠᱷ ᱠᱟᱱᱟ᱾ ᱟᱨ ᱜᱟᱯᱟ ᱢᱟ 16, 17 ᱛᱟᱹᱨᱤᱠᱷ ᱠᱷᱚᱱᱟᱜ ᱱᱟᱦᱟᱜ ᱟᱞᱮ ᱟᱹᱛᱩ ᱨᱮ ᱵᱚᱞ ᱮᱱᱮᱡ ᱱᱟᱦᱟᱜ ᱛᱟᱵᱚᱱ ᱦᱩᱭᱩᱜᱼᱟ᱾ 17, 18 ᱫᱚ ᱱᱟᱦᱟᱜ ᱟᱫᱷᱟᱨ ᱠᱟᱨᱰ ᱥᱤᱥᱴᱮᱢ ᱵᱚᱞ ᱮᱱᱮᱡ ᱦᱩᱭᱩᱜᱼᱟ, ᱟᱨ 19 ᱟᱨ 20 ᱫᱚ ᱱᱟᱦᱟᱜ ᱱᱚᱱ ᱟᱫᱷᱟᱨ ᱠᱟᱨᱰ ᱥᱤᱥᱴᱮᱢ ᱵᱚᱞ ᱮᱱᱮᱡ ᱦᱩᱭᱩᱜᱼᱟ ᱱᱟᱦᱟᱜ᱾ ᱟᱨ 21 ᱛᱟᱹᱨᱤᱠᱷ ᱫᱚ ᱱᱟᱦᱟᱜ ᱯᱷᱟᱭᱱᱮᱞ, ᱢᱟᱱᱮ ᱟᱫᱷᱟᱨ ᱠᱟᱨᱰ ᱟᱨ ᱱᱚᱱ ᱟᱫᱷᱟᱨ ᱠᱟᱨᱰ ᱨᱮᱱᱟᱜ 21 ᱛᱟᱹᱨᱤᱠᱷ ᱫᱚ ᱱᱟᱦᱟᱜ ᱯᱷᱟᱭᱱᱮᱞ᱾ ᱟᱫᱚ ᱟᱫᱷᱟᱨ ᱠᱟᱨᱰ ᱨᱮᱫᱚ ᱱᱟᱦᱟᱜ ᱢᱮᱱᱟᱜᱼᱟ 50,000, ᱢᱟᱱᱮ ᱟᱫᱷᱟᱨ ᱠᱟᱨᱰ ᱨᱮᱫᱚ ᱱᱟᱦᱟᱜ 16 16 32ᱴᱤ ᱴᱤᱢ, ᱟᱨ ᱱᱚᱱ ᱟᱫᱷᱟᱨ ᱠᱟᱨᱰ ᱨᱮᱦᱚᱸ ᱱᱟᱦᱟᱜ 16 16 32ᱴᱤ ᱴᱤᱢ᱾ ᱟᱨ ᱟᱫᱷᱟᱨ ᱠᱟᱨᱰ ᱫᱚ ᱱᱟᱦᱟᱜ 17, 18 ᱦᱩᱭᱩᱜᱼᱟ ᱛᱟᱵᱚᱱ, ᱟᱨ ᱱᱚᱱ ᱟᱫᱷᱟᱨ ᱠᱟᱨᱰ ᱫᱚ ᱱᱟᱦᱟᱜ 19, 20 ᱛᱟᱹᱨᱤᱠᱷ ᱦᱩᱭᱩᱜᱼᱟ᱾ ᱟᱨ ᱥᱮᱢᱤ ᱯᱷᱟᱭᱱᱟᱞ ᱟᱨ ᱯᱷᱟᱭᱱᱟᱞ ᱠᱷᱮᱞ ᱫᱚ ᱱᱟᱦᱟᱜ ᱚᱱᱟ ᱫᱚ ᱵᱟᱱᱟᱨ ᱟᱫᱷᱟᱨ ᱠᱟᱨᱰ ᱱᱚᱱ ᱟᱫᱷᱟᱨ ᱠᱟᱨᱰ ᱨᱮᱱᱟᱜ ᱫᱚ ᱱᱟᱦᱟᱜ 21 ᱛᱟᱹᱨᱤᱠᱷ ᱦᱩᱭᱩᱜᱼᱟ ᱛᱟᱵᱚᱱ᱾ ᱟᱨ ᱯᱨᱟᱭᱤᱡᱽ ᱫᱚ ᱱᱟᱦᱟᱜ ᱟᱫᱷᱟᱨ ᱠᱟᱨᱰ ᱨᱮᱦᱚᱸ 50,000, ᱥᱮᱠᱮᱱᱰ 40,000, ᱛᱷᱟᱨᱰ ᱯᱷᱳᱨ ᱫᱚ 15,000, 15,000᱾ ᱟᱨ ᱱᱚᱱ ᱟᱫᱷᱟᱨ ᱠᱟᱨᱰ ᱨᱮᱦᱚᱸ ᱯᱷᱟᱥᱴ ᱯᱨᱟᱭᱤᱡᱽ ᱫᱚ 50,000, ᱥᱮᱠᱮᱱᱰ 40,000 ᱟᱨ ᱛᱷᱟᱨᱰ ᱯᱟᱣᱟᱨ ᱫᱚ 15,000, 15,000 ᱱᱟᱦᱟᱜ ᱯᱨᱟᱭᱤᱡᱽ ᱫᱚ ᱢᱮᱱᱟᱜᱼᱟ ᱛᱟᱵᱚᱱ᱾ ᱟᱫᱚ ᱮᱱᱴᱨᱤ ᱠᱚ, ᱴᱤᱢ ᱠᱚᱫᱚ ᱯᱩᱨᱟᱹ ᱠᱚ ᱯᱷᱩᱞ ᱩᱛᱟᱹᱨ ᱟᱠᱟᱱᱟ ᱛᱟᱵᱚᱱ᱾ ᱟᱫᱚ ᱤᱧ ᱦᱚᱸ ᱛᱟᱵᱚᱱ ᱟᱹᱰᱤ ᱞᱮᱴ ᱨᱤᱧ ᱞᱟᱹᱭ ᱟᱯᱮ ᱠᱟᱱᱟ ᱟᱞᱮ ᱟᱹᱛᱩ ᱵᱚᱞ ᱮᱱᱮᱡ ᱴᱩᱨᱱᱟᱢᱮᱱᱴ ᱵᱤᱥᱚᱭ ᱛᱮ᱾ ᱟᱨ ᱱᱚᱣᱟ ᱫᱷᱟᱣ ᱛᱟᱵᱚᱱ ᱢᱟᱱᱮ ᱠᱚᱢ ᱫᱷᱟᱨᱟ ᱜᱮ ᱱᱟᱦᱟᱜ ᱞᱮ ᱫᱚᱦᱚ ᱧᱚᱜ ᱟᱠᱟᱫᱼᱟ, ᱡᱟᱹᱥᱛᱤ ᱵᱟᱞᱮ ᱫᱚᱦᱚ ᱟᱠᱟᱫᱼᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮᱦᱚᱸ ᱯᱨᱟᱭᱤᱡᱽ ᱠᱚᱦᱚᱸ᱾ ᱟᱫᱚ ᱠᱟᱞᱚᱢ ᱫᱚ ᱱᱟᱦᱟᱜ ᱜᱳᱞᱰᱮᱱ ᱡᱩᱵᱽᱞᱤ ᱠᱟᱱᱟ, ᱠᱟᱞᱚᱢ ᱫᱚ ᱱᱟᱦᱟᱜ ᱟᱹᱰᱤ ᱛᱟᱜᱽᱲᱟ, ᱟᱹᱰᱤ ᱵᱮᱥ ᱯᱨᱟᱭᱤᱡᱽ ᱱᱟᱦᱟᱜ ᱫᱚᱦᱚ ᱦᱩᱭᱩᱜᱼᱟ ᱠᱟᱞᱚᱢ ᱫᱚ ᱛᱟᱵᱚᱱ᱾ ᱟᱫᱚ ᱱᱚᱣᱟ ᱫᱷᱟᱣ ᱫᱚ ᱚᱱᱮ ᱚᱱᱠᱟ ᱠᱚᱢ ᱥᱚᱢ ᱫᱷᱟᱨᱟ ᱜᱮ ᱯᱨᱟᱭᱤᱡᱽ ᱠᱚᱦᱚᱸ ᱫᱚᱦᱚ ᱦᱩᱭ ᱟᱠᱟᱱᱟ᱾ ᱟᱨ ᱱᱚᱣᱟ ᱫᱷᱟᱣ ᱤᱧ ᱦᱚᱸ ᱦᱟᱱᱛᱮ ᱱᱟᱛᱮ ᱠᱚᱨᱮ ᱵᱚᱞ ᱠᱷᱮᱞ ᱠᱚᱦᱚᱸ ᱛᱟᱦᱮᱱ ᱠᱟᱱᱟ, ᱦᱟᱱᱛᱮ ᱱᱟᱛᱮ ᱜᱚᱴᱟᱧ ᱥᱮᱱᱚᱜ ᱠᱟᱱᱟ ᱪᱮ ᱦᱟᱱᱛᱮ ᱱᱟᱛᱮ, ᱮᱱᱠᱷᱟᱱ ᱤᱧ ᱦᱚᱸ ᱥᱮᱞᱮᱫ ᱱᱟᱦᱟᱜ ᱵᱟᱹᱧ ᱛᱟᱦᱮᱸ ᱜᱚᱫ ᱫᱟᱲᱮᱭᱟᱜ ᱠᱟᱱᱟ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ᱾ ᱟᱫᱚ ᱠᱟᱞᱚᱢ ᱫᱚ ᱱᱟᱦᱟᱜ ᱟᱹᱰᱤ ᱵᱮᱥ ᱛᱟᱜᱽᱲᱟ ᱱᱟᱦᱟᱜ ᱞᱮ ᱫᱚᱦᱚᱭᱟ᱾ ᱟᱫᱚ ᱠᱚᱢ ᱜᱮᱞᱮ ᱫᱚᱦᱚᱭᱮᱫᱼᱟ ᱯᱨᱟᱭᱤᱡᱽ᱾ ᱟᱫᱚ ᱟᱨ ᱤᱧ ᱦᱚᱸ ᱵᱟᱹᱧ ᱞᱟᱹᱭ ᱫᱟᱲᱮ ᱟᱠᱟᱫ ᱯᱮᱭᱟ, ᱤᱧ ᱦᱚᱸ ᱟᱹᱰᱤ ᱛᱟᱭᱱᱚᱢ ᱛᱤᱧ ᱞᱟᱹᱭ ᱟᱯᱮ ᱠᱟᱱᱟ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ᱾ ᱟᱫᱚ ᱟᱞᱮ ᱟᱹᱛᱩ ᱵᱚᱞ ᱮᱱᱮᱡ ᱴᱩᱨᱱᱟᱢᱮᱱᱴ ᱨᱮ ᱛᱟᱵᱚᱱ ᱦᱤᱡᱩᱜ ᱯᱮ ᱱᱟᱦᱟᱜ ᱡᱚᱛᱚ ᱠᱚᱜᱮ, ᱟᱨ ᱫᱟᱜ ᱛᱮᱛᱟᱝ ᱫᱟᱠᱟ ᱨᱮᱸᱜᱮᱡ ᱠᱚᱫᱚ ᱟᱞᱚᱯᱮ ᱪᱤᱱᱛᱟᱹᱭᱟ, ᱢᱮᱱᱟᱜ ᱵᱚᱱ ᱜᱮᱭᱟ ᱟᱵᱚ ᱱᱟᱦᱟᱜ᱾ ᱟᱨ ᱤᱧ ᱦᱚᱸ ᱱᱟᱦᱟᱜ ᱠᱷᱮᱲᱚ ᱠᱚ ᱛᱟᱦᱮᱱ ᱠᱷᱟᱱ ᱤᱧ ᱦᱚᱸ ᱱᱟᱦᱟᱜ ᱵᱟᱹᱧ ᱛᱟᱦᱮᱸ ᱴᱷᱤᱠᱚᱜ ᱠᱟᱱᱟ ᱛᱟᱵᱚᱱ, ᱟᱨ ᱟᱞᱮ ᱵᱚᱞ ᱮᱱᱮᱡ ᱠᱷᱮᱲᱚ ᱵᱷᱤᱛᱟᱹᱨ ᱨᱮᱜᱮ ᱱᱟᱦᱟᱜ ᱟᱞᱮᱭᱟᱜ ᱴᱤᱢ ᱢᱮᱴᱟᱜ ᱠᱷᱮᱲᱚ ᱱᱟᱦᱟᱜ ᱢᱮᱱᱟᱜᱼᱟ, ᱮᱱᱠᱷᱟᱱ ᱤᱧ ᱦᱚᱸ ᱱᱟᱦᱟᱜ ᱵᱟᱹᱧ ᱛᱟᱦᱮᱸ ᱴᱷᱤᱠ ᱜᱚᱫᱚᱜᱼᱟ ᱱᱟᱦᱟᱜ᱾ ᱟᱫᱚ ᱯᱷᱟᱭᱱᱮᱞ ᱦᱤᱞᱳᱜ ᱦᱚᱸ ᱱᱟᱦᱟᱜ ᱢᱮᱱᱟᱜ ᱜᱮᱭᱟ ᱛᱟᱵᱚᱱ ᱠᱷᱮᱲᱚ, ᱟᱫᱚ ᱧᱮᱞ ᱜᱮ ᱛᱟᱦᱮᱸ ᱫᱟᱲᱮᱭᱟᱜ ᱠᱟᱹᱱᱟᱹᱧ ᱪᱮ ᱵᱟᱝ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ, ᱤᱧ ᱦᱚᱸ ᱴᱷᱟᱹᱣᱠᱟᱹ ᱛᱟᱵᱚᱱ ᱵᱟᱹᱧ ᱞᱟᱹᱭ ᱜᱚᱫ ᱫᱟᱲᱮᱭᱟᱜ ᱠᱟᱱᱟ᱾ ᱟᱫᱚ ᱚᱱᱮ ᱚᱱᱠᱟ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ ᱱᱤᱦᱟᱹᱛᱤ ᱥᱮᱴᱮᱨᱚᱜ ᱯᱮ ᱛᱟᱵᱚᱱ, ᱟᱨ ᱤᱧ ᱦᱚᱸ ᱚᱱᱮ ᱚᱱᱠᱟ ᱱᱟᱦᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱨᱮ ᱱᱮᱥ ᱫᱚ ᱱᱟᱦᱟᱜ ᱥᱮᱞᱮᱫ ᱤᱧ ᱦᱚᱸ ᱵᱟᱹᱧ ᱛᱟᱦᱮᱸ ᱜᱚᱫ ᱫᱟᱲᱮᱭᱟᱜ ᱠᱟᱱᱟ᱾ ᱚᱱᱟ ᱦᱤᱥᱟᱹᱵ ᱛᱮ ᱤᱧ ᱦᱚᱸ ᱟᱹᱰᱤ ᱞᱮᱴ ᱠᱚᱨᱮᱧ ᱡᱚᱲᱟᱣ ᱟᱯᱮ ᱠᱟᱱᱟ ᱛᱟᱵᱚᱱ, ᱟᱨ ᱚᱱᱟᱜᱮ ᱤᱠᱟᱹᱧ ᱠᱷᱚᱡᱚᱜ ᱠᱟᱱᱟ᱾ ᱟᱫᱚ ᱴᱷᱤᱠ ᱜᱮᱭᱟ, ᱢᱟ ᱟᱞᱮ ᱟᱹᱛᱩ ᱯᱷᱩᱴᱵᱚᱞ ᱴᱩᱨᱱᱟᱢᱮᱱᱴ ᱱᱟᱦᱟᱜ ᱱᱤᱦᱟᱹᱛᱤ ᱥᱮᱴᱮᱨᱚᱜ ᱯᱮ, ᱟᱨ ᱫᱟᱜ ᱛᱮᱛᱟᱝ ᱫᱟᱠᱟ ᱨᱮᱸᱜᱮᱡ ᱠᱚᱫᱚ ᱟᱞᱚᱯᱮ ᱪᱤᱱᱛᱟᱹᱭᱟ᱾ ᱟᱫᱚ ᱴᱷᱤᱠ ᱜᱮᱭᱟ, ᱵᱷᱤᱰᱤᱭᱳ ᱡᱟᱹᱥᱛᱤ ᱵᱟᱵᱚ ᱞᱚᱢᱵᱟᱭᱟ, ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮᱵᱚ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ ᱠᱚᱨᱮ ᱱᱟᱦᱟᱜ ᱵᱚᱱ ᱧᱟᱯᱟᱢᱟ᱾ ᱛᱚ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾